ᱧᱮᱧᱮᱞᱤᱭᱟᱹ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞ ᱧᱟᱢᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱛᱤᱦᱤᱧ ᱢᱤᱫᱴᱮᱱ ᱱᱟᱜᱟᱢ ᱟᱱᱟᱜ ᱫᱤᱱ ᱠᱟᱱᱟ, ᱡᱟᱦᱟᱸ ᱫᱚ ᱠᱚᱞᱭᱟᱱᱤ ᱨᱮ, ᱱᱚᱫᱤᱭᱟ ᱨᱮᱱᱟᱜ ᱠᱚᱞᱭᱟᱱᱤ ᱨᱮ ᱟᱹᱰᱤ ᱢᱟᱨᱟᱝ ᱢᱤᱫᱴᱮᱱ ᱡᱚᱢᱮᱞᱟᱭ ᱦᱩᱭᱱᱟ, ᱢᱟᱥ ᱰᱮᱯᱩᱴᱮᱥᱚᱱ ᱦᱩᱭᱱᱟ, ᱡᱟᱦᱟᱸ ᱫᱚ United Forum of All Adivasi Organization ᱯᱟᱥᱴᱟ ᱥᱮᱫ ᱠᱷᱚᱱᱟᱜ᱾ ᱚᱱᱟ ᱨᱮᱱ ᱜᱮ, United Forum of All Adivasi Organization ᱨᱮᱱ ᱜᱮ ᱡᱚᱭᱮᱱᱴ ᱠᱚᱱᱵᱷᱮᱱᱟᱨ ᱢᱟᱱᱚᱛᱟᱱ ᱢᱤᱛᱚᱱ ᱪᱚᱱᱫᱨᱚ ᱴᱩᱰᱩ ᱜᱚᱢᱠᱮ ᱧᱟᱢ ᱦᱩᱭ ᱠᱟᱱᱟ᱾ ᱜᱚᱢᱠᱮ, ᱥᱟᱹᱜᱩᱱ ᱫᱟᱨᱟᱢ ᱟᱨ ᱢᱟᱱᱚᱛ ᱡᱚᱦᱟᱨ ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ᱾ ᱦᱮᱸ, ᱡᱚᱦᱟᱨ, ᱦᱩᱞ ᱱᱤᱭᱩᱡᱽ ᱦᱚᱸ, ᱟᱨ ᱥᱟᱱᱟᱢ ᱡᱟᱦᱟᱸᱭ ᱧᱮᱧᱮᱞᱤᱭᱟᱹ, ᱥᱟᱱᱟᱢ ᱠᱚᱜᱮ ᱤᱧᱟᱹᱝ ᱜᱩᱱᱚᱢᱟᱱ ᱡᱚᱦᱟᱨ ᱤᱧ ᱪᱟᱞ ᱮᱫᱟ᱾ ᱜᱚᱢᱠᱮ, ᱯᱳᱭᱞᱳ ᱠᱩᱠᱞᱤ ᱫᱚ, ᱛᱤᱦᱤᱧ ᱛᱤᱱᱟᱹᱜ ᱜᱟᱱ ᱥᱚᱝᱜᱚᱴᱷᱚᱱ ᱨᱮ, 47ᱴᱤ ᱢᱟ ᱥᱚᱝᱜᱚᱴᱷᱚᱱ ᱢᱮᱱᱟᱜ, ᱟᱨ ᱛᱤᱱᱟᱹᱜ ᱜᱟᱱ ᱥᱚᱝᱜᱚᱴᱷᱚᱱ ᱨᱮᱱ ᱠᱚ ᱥᱮᱴᱮᱨ ᱞᱮᱱ ᱛᱟᱵᱚᱱᱟ ᱯᱨᱚᱛᱤᱱᱤᱫᱷᱤ ᱠᱚ? ᱛᱤᱦᱤᱧ ᱢᱚᱴᱟᱢᱩᱴᱤ ᱟᱹᱰᱤ ᱥᱟᱺᱜᱤᱧ ᱠᱚᱨᱮᱱ ᱛᱚ ᱵᱟᱠᱚ ᱥᱮᱴᱮᱨ ᱠᱟᱱᱟ, ᱢᱟᱱᱮ ᱛᱚᱵᱩ ᱠᱚᱢ ᱵᱮᱥᱤ ᱠᱚ ᱦᱮᱡ ᱠᱟᱱᱟ᱾ ᱛᱚᱵᱮ ᱞᱮᱠᱷᱟ ᱜᱚᱴᱮᱡ ᱫᱚ ᱚᱱᱠᱟ ᱠᱟᱛᱮ ᱫᱚ ᱵᱟᱝ, ᱛᱚᱵᱮ ᱢᱚᱴᱟᱢᱩᱴᱤ ᱢᱤᱫᱴᱟᱝ ᱞᱟᱹᱭ ᱫᱚ ᱜᱟᱱᱚᱜᱼᱟ᱾ ᱡᱮᱢᱚᱱ ᱦᱩᱭᱩᱜ ᱠᱟᱱᱟ ᱠᱚ WBSTW, ᱢᱟᱱᱮ ᱯᱚᱥᱪᱤᱢ ᱵᱚᱝᱜᱚ ᱟᱹᱫᱤᱵᱟᱹᱥᱤ ᱠᱚᱞᱭᱟᱱ ᱥᱚᱢᱤᱛᱤ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱮᱥᱮᱠᱟ, ᱱᱚᱰᱮ ᱵᱤᱠᱟᱥ ᱯᱚᱨᱤᱥᱚᱫᱽ, ᱱᱚᱰᱮ ᱪᱮ ᱢᱟᱹᱡᱷᱤ ᱢᱟᱰᱣᱟ, ᱱᱚᱰᱮ ᱦᱩᱭᱩᱜ ᱠᱟᱱᱟ ᱠᱚ ᱟᱹᱫᱤᱵᱟᱹᱥᱤ ᱠᱚᱲᱟ ᱥᱚᱢᱟᱡᱽ, ᱟᱹᱫᱤᱵᱟᱹᱥᱤ ᱢᱩᱱᱰᱟ ᱥᱚᱢᱟᱡᱽ, ᱦᱮᱸ, ᱟᱹᱫᱤᱵᱟᱹᱥᱤ ᱱᱚᱝᱠᱟ ᱠᱟᱛᱮ ᱜᱚᱲᱮ ᱜᱟᱲᱮ ᱯᱨᱟᱭ 17-18ᱴᱤ ᱥᱚᱝᱜᱚᱴᱷᱚᱱ ᱨᱮᱱ ᱦᱚᱲ ᱠᱚ ᱦᱮᱡ ᱞᱮᱱᱟ᱾ ᱟᱨ ᱜᱚᱢᱠᱮ, ᱛᱮᱦᱮᱧᱟᱜ ᱰᱮᱯᱩᱴᱮᱥᱚᱱ ᱚᱠᱟ ᱞᱮᱠᱟᱢ ᱧᱮᱞ ᱠᱮᱫᱟ, ᱚᱠᱟ ᱞᱮᱠᱟ ᱦᱩᱭᱱᱟ? ᱰᱮᱯᱩᱴᱮᱥᱚᱱ ᱢᱤᱫ ᱠᱟᱛᱷᱟ ᱛᱮᱫᱚ ᱠᱷᱩᱵ ᱱᱟᱯᱟᱭ ᱜᱮ ᱦᱩᱭ ᱠᱟᱱᱟ, ᱛᱚᱵᱮ ᱮᱠᱴᱩ ᱚᱥᱩᱵᱤᱫᱷᱟ ᱠᱟᱱᱟ, ᱢᱟᱱᱮ ᱥᱮᱛᱟᱜ ᱠᱷᱚᱡ ᱜᱮ ᱛᱮᱦᱮᱧ ᱫᱚ ᱮᱠᱴᱩ ᱫᱟᱜ ᱡᱟᱹᱯᱩᱫ ᱟᱨᱠᱤ, ᱡᱟᱨ ᱡᱚᱱᱱᱮ ᱵᱤᱥᱮᱥ ᱠᱚᱨᱮ 10ᱴᱟ ᱠᱷᱚᱡ ᱡᱮ ᱫᱟᱜ ᱮᱦᱚᱵ ᱠᱮᱫᱟᱭ ᱚᱸᱰᱮ, ᱢᱟᱱᱮ 11ᱴᱟ, 12ᱴᱟ, 12:30 ᱱᱟᱜᱟᱫ᱾ ᱟᱫᱚ ᱚᱱᱟ ᱞᱳᱠᱟᱞ ᱨᱮᱱ ᱦᱚᱲ ᱜᱮ ᱵᱚᱨᱚᱝ ᱵᱟᱠᱚ ᱦᱮᱡ ᱫᱟᱲᱮ ᱠᱟᱫᱟ᱾ ᱢᱟᱱᱮ ᱩᱱᱠᱩ ᱛᱩᱫ ᱛᱩᱫ ᱠᱟᱛᱮ ᱵᱟᱠᱚ ᱠᱟᱱᱟ, 10-12ᱴᱤ ᱴᱚᱞᱟ ᱨᱮᱱ ᱦᱚᱲ ᱮᱠᱫᱚᱢ ᱵᱟᱠᱚ ᱦᱮᱡ ᱫᱟᱲᱮ ᱠᱟᱫᱟ, ᱢᱤᱫ ᱵᱟᱨᱭᱟ ᱴᱚᱞᱟ ᱨᱮᱱ ᱠᱚ ᱦᱮᱡ ᱠᱟᱱᱟ᱾ ᱛᱟᱛᱮ ᱥᱩᱨ ᱥᱟᱺᱜᱤᱧ ᱠᱷᱚᱡ ᱠᱚ ᱡᱟ ᱠᱚ ᱡᱟᱣᱨᱟ ᱠᱟᱱᱟ, ᱯᱨᱟᱭ 4 ᱛᱷᱮᱠᱮ 5 ᱦᱟᱡᱟᱨ ᱦᱚᱲ ᱠᱚ ᱡᱟᱣᱨᱟ ᱞᱮᱱᱟ᱾ ᱵᱮᱥ ᱵᱷᱟᱞᱤ, ᱢᱟᱱᱮ ᱠᱷᱩᱵᱤ ᱵᱷᱟᱞᱤ᱾ ᱦᱚᱲ ᱠᱚ ᱡᱟᱣᱨᱟ ᱟᱠᱟᱱᱟ, ᱥᱟᱲᱟ ᱥᱚᱵᱫᱚ ᱦᱚᱸ ᱠᱚ ᱵᱮᱱᱟᱣ ᱠᱟᱱᱟ᱾ ᱟᱨ ᱤᱭᱩᱯᱷᱟ ᱠᱷᱚᱡ ᱢᱤᱫᱴᱟᱝ ᱯᱟᱹᱛᱭᱟᱹᱣ ᱢᱟᱱᱩᱥᱟᱜ ᱦᱮᱡ ᱠᱟᱫᱮᱭᱟ ᱡᱮ ᱤᱭᱩᱯᱷᱟ ᱫᱚ ᱫᱟᱲᱮᱭᱟᱜᱼᱟᱭ, ᱚᱱᱮᱠ ᱠᱤᱪᱷᱩ ᱜᱮᱭ ᱫᱟᱲᱮᱭᱟᱜᱼᱟ ᱟᱨᱠᱤ᱾ ᱮᱠᱟᱞ, ᱮᱠᱟᱞ, ᱮᱠᱟᱞ᱾ ᱚᱸᱰᱮ ᱧᱮᱞᱚᱜ ᱠᱟᱱᱟ, ᱰᱮᱯᱩᱴᱮᱥᱚᱱ ᱚᱠᱛᱮ ᱯᱩᱞᱤᱥ ᱥᱟᱶᱛᱮ ᱢᱤᱫᱴᱮᱱ ᱴᱷᱮᱞᱟ ᱴᱷᱮᱞᱤ ᱥᱮ ᱫᱷᱚᱥᱛᱟ ᱫᱷᱚᱥᱛᱤ ᱢᱤᱫᱴᱮᱱ ᱯᱚᱨᱤᱵᱮᱥ ᱛᱮᱭᱟᱨ ᱞᱮᱱᱟ, ᱚᱱᱟ ᱫᱚ ᱪᱮᱫ ᱠᱷᱟᱹᱛᱤᱨ ᱛᱮ ᱪᱚᱝ? ᱦᱮᱸ, ᱚᱱᱟ ᱫᱚ ᱦᱩᱭᱩᱜ ᱠᱟᱱᱟ, ᱰᱮᱯᱩᱴᱮᱥᱚᱱ ᱫᱚ ᱡᱟᱦᱟᱸ ᱢᱤᱪᱷᱤᱞ ᱦᱤᱡᱩᱜ ᱠᱟᱱ ᱛᱟᱦᱮᱸ, ᱢᱤᱪᱷᱤᱞ ᱦᱤᱡᱩᱜ ᱚᱠᱛᱮ ᱜᱮ ᱠᱤᱪᱷᱩ ᱟᱵᱚᱨᱮᱱ ᱤᱭᱟᱝ ᱠᱚᱲᱟ ᱠᱚ, ᱡᱟᱦᱟᱸᱭ ᱠᱚ ᱡᱩᱵᱚ ᱠᱚ ᱦᱮᱱᱟᱜ ᱠᱚ ᱛᱟᱵᱚᱱᱟ, ᱩᱱᱠᱩᱣᱟᱜ ᱨᱟᱹᱥ ᱟᱨ ᱩᱱᱠᱩᱣᱟᱜ ᱟᱵᱮᱜᱽ ᱫᱚ ᱮᱠᱴᱩ ᱵᱮᱥᱤ ᱧᱚᱜ ᱜᱮᱛᱟ ᱠᱚᱣᱟ᱾ ᱛᱚ ᱩᱱᱠᱩ ᱡᱟᱦᱟᱸ ᱴᱷᱮᱡ ᱠᱚ ᱟᱴᱚᱠ ᱠᱟᱜ ᱠᱚᱣᱟ, ᱚᱸᱰᱮ ᱠᱚ ᱫᱚᱱ ᱠᱷᱟᱫᱽᱞᱮ ᱞᱤᱸᱜᱤ ᱫᱚ ᱠᱟᱱᱛᱮ, ᱚᱱᱟ ᱦᱚᱛᱮ ᱛᱮ ᱚᱱᱟ ᱮᱥᱰᱤᱳ ᱚᱯᱷᱤᱥ ᱵᱷᱤᱛᱤᱨ ᱨᱮ ᱪᱟᱞᱟᱣ ᱨᱮᱱᱟᱜ ᱠᱟᱛᱷᱟ, ᱚᱸᱰᱮ ᱜᱮ ᱠᱤᱪᱷᱩ ᱦᱚᱲ ᱡᱟᱦᱟᱸ ᱴᱷᱮᱡ ᱚᱸᱰᱮ ᱵᱷᱤᱛᱤᱨ ᱨᱮ ᱵᱚᱞᱚ ᱨᱮᱱᱟᱜ ᱠᱟᱛᱷᱟ, ᱠᱤᱱᱛᱩ ᱛᱟᱭᱚᱢ ᱛᱮ ᱚᱱᱟ ᱫᱚ ᱪᱮᱧᱡᱽ ᱮᱱᱟ᱾ ᱩᱱᱠᱩ ᱠᱚ ᱢᱮᱱ ᱵᱟᱲᱟᱭᱮᱫ ᱛᱮ ᱚᱸᱰᱮ ᱢᱤᱫᱴᱟᱝ ᱠᱚᱞᱞᱟᱱᱤ ᱨᱮ ᱯᱷᱩᱴᱵᱚᱞ ᱠᱷᱮᱞᱟ ᱢᱮᱱᱟᱜᱼᱟ, ᱛᱮᱦᱮᱧ ᱫᱚ ᱦᱚᱲ ᱡᱚᱲᱚᱜᱼᱟ ᱠᱚ, ᱚᱱᱟ ᱦᱚᱛᱮ ᱛᱮ ᱨᱟᱥᱛᱟ ᱯᱚᱨᱤᱥᱠᱟᱨ ᱵᱟᱝ ᱠᱟᱛᱮ ᱵᱷᱤᱛᱤᱨ ᱨᱮᱠᱚ ᱪᱟᱞᱟᱜ ᱨᱮᱱᱟᱜ ᱠᱟᱛᱷᱟ᱾ ᱚᱛᱷᱚᱪᱚ ᱟᱠᱚ ᱠᱚ ᱢᱮᱱ ᱠᱮᱫᱟ ᱵᱷᱤᱛᱤᱨ ᱨᱮ ᱪᱟᱞᱟᱜ ᱨᱮᱱᱟᱜ, ᱠᱤᱱᱛᱩ ᱦᱚᱲ ᱡᱚᱲ ᱧᱮᱞ ᱠᱟᱛᱮ ᱩᱱᱠᱩ ᱫᱚ ᱮᱠᱴᱩ ᱠᱚ ᱵᱚᱛᱚᱨ ᱧᱚᱜ ᱠᱟᱛᱮ ᱩᱱᱠᱩ ᱫᱚ ᱢᱮᱱ ᱫᱟᱠᱚ, "ᱛᱟᱦᱞᱮ ᱵᱷᱤᱛᱤᱨ ᱥᱮᱫ ᱫᱚ ᱵᱟᱵᱚᱱ ᱛᱟᱦᱮᱸ, ᱨᱳᱰ ᱨᱮᱜᱮ ᱠᱚ ᱛᱟᱦᱮᱸ ᱦᱚᱪᱚ ᱟᱨᱠᱤ᱾" ᱛᱚ ᱟᱵᱚᱨᱮᱱ ᱠᱤᱪᱷᱩ ᱦᱚᱲ ᱛᱚ ᱵᱟᱠᱚ ᱵᱟᱲᱟᱭ ᱫᱟ ᱡᱮ ᱵᱷᱤᱛᱤᱨ ᱨᱮ ᱪᱟᱞᱟᱜ ᱜᱟᱱᱚᱜᱼᱟ ᱥᱮ ᱵᱟᱝ᱾ ᱛᱚ ᱩᱱᱠᱩ ᱫᱚ ᱚᱱᱟ ᱦᱚᱛᱮᱡ ᱛᱮ ᱚᱱᱟᱛᱮ ᱴᱷᱮᱞᱟ ᱛᱟᱵ ᱠᱟᱛᱮ, ᱴᱷᱮᱞᱟ ᱴᱷᱮᱞᱤ ᱠᱟᱛᱮ ᱵᱷᱤᱛᱤᱨ ᱨᱮ ᱵᱚᱞᱚ ᱨᱮᱱᱟᱜ ᱠᱚ ᱪᱮᱥᱴᱟ ᱫᱟ᱾ ᱯᱚᱨᱮ ᱵᱩᱡᱽ ᱮᱱᱟ ᱡᱮ ᱵᱟᱝ, ᱵᱷᱤᱛᱤᱨ ᱥᱮᱫ ᱫᱚ ᱵᱟᱝ, ᱱᱚᱰᱮ ᱠᱚ ᱠᱳᱱᱳ ᱚᱥᱩᱵᱤᱫᱷᱟ ᱵᱟᱹᱱᱩᱜᱼᱟ, ᱱᱚᱰᱮ ᱠᱚ ᱴᱷᱟᱭ ᱠᱟᱜ ᱵᱚᱱᱟ ᱟᱨᱠᱤ᱾ ᱡᱮ ᱵᱷᱤᱛᱤᱨ ᱨᱮᱱᱟᱜ ᱫᱚ ᱡᱮ ᱮᱠᱴᱩ ᱡᱟᱭᱜᱟ ᱛᱟᱦᱮᱸ ᱠᱟᱱᱟ, ᱚᱱᱟ ᱵᱷᱤᱛᱤᱨ ᱫᱚ ᱦᱚᱭᱛᱳ ᱠᱩᱞᱟᱹᱣ ᱦᱚᱸ ᱵᱟᱵᱚᱱ ᱠᱩᱞᱟᱹᱣ ᱠᱚᱜᱼᱟ᱾ ᱟᱠᱚ ᱫᱚ ᱯᱨᱚᱛᱷᱚᱢ ᱨᱮᱠᱚ ᱢᱮᱱᱫᱟ ᱵᱷᱤᱛᱤᱨ ᱨᱮᱜᱮ ᱵᱚᱞᱚᱜ ᱯᱮ, ᱛᱟᱨᱯᱚᱨᱮ ᱯᱚᱨᱮ ᱠᱚ ᱢᱮᱱ ᱵᱟᱲᱟ ᱠᱮᱫᱟ ᱡᱮ ᱵᱷᱤᱛᱤᱨ ᱨᱮᱱᱟᱜ ᱫᱚᱨᱠᱟᱨ ᱵᱟᱹᱱᱩᱜᱼᱟ ᱟᱨᱠᱤ᱾ ᱠᱟᱨᱚᱱ ᱵᱷᱤᱛᱤᱨ ᱡᱮ ᱦᱚᱲ ᱦᱮᱱᱟᱜ ᱯᱮᱭᱟ, ᱦᱚᱭᱛᱳ ᱵᱟᱯᱮ ᱥᱟᱦᱚᱵᱼᱟ᱾ ᱚᱯᱨᱤᱛᱤᱠᱚᱨ ᱜᱷᱚᱴᱚᱱᱟ ᱥᱮ ᱡᱟᱦᱟᱱᱟᱜ ᱚᱱᱠᱟᱱᱟᱜ ᱵᱟᱹᱲᱤᱡ ᱜᱷᱚᱴᱚᱱᱟ ᱫᱚ ᱵᱟᱝ ᱜᱷᱚᱴᱟᱣ ᱠᱟᱱᱟ? ᱵᱟᱝ, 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 ᱚᱱᱟ ᱫᱚ ᱵᱟᱝ, ᱮᱠᱴᱩ ᱟᱵᱮᱜᱽ ᱢᱟᱱᱩᱥᱟᱜ ᱛᱚ ᱛᱟᱦᱮᱱ ᱜᱮᱭᱟ᱾ ᱟᱨ ᱱᱚᱣᱟ ᱫᱚ ᱥᱟᱵᱷᱟᱵᱤᱠ, ᱢᱤᱫᱴᱟᱝ ᱰᱮᱯᱩᱴᱮᱥᱚᱱ ᱨᱮ ᱟᱵᱚ ᱦᱚᱠ ᱟᱹᱭᱫᱟᱹᱨᱤ, ᱟᱵᱚᱣᱟᱜ ᱠᱤᱪᱷᱩ ᱚᱵᱷᱟᱵ ᱚᱵᱷᱤᱡᱳᱜᱽ, ᱱᱚᱣᱟ ᱞᱟᱹᱜᱤᱫ ᱜᱮ ᱛᱚᱵᱚᱱ ᱪᱟᱞᱟᱣ ᱠᱟᱱᱟ᱾ ᱛᱚ ᱱᱚᱣᱟ ᱨᱮᱱᱟᱜ ᱟᱵᱮᱜᱽ ᱩᱪᱪᱷᱟᱥ ᱫᱚ ᱛᱟᱦᱮᱱ ᱜᱮᱭᱟ, ᱚᱱᱟ ᱦᱚᱛᱮ ᱛᱮᱜᱮ ᱮᱠᱴᱩ ᱯᱩᱞᱤᱥ ᱥᱟᱛᱮ ᱮᱠᱴᱩ ᱫᱷᱚᱥᱛᱟᱫᱷᱚᱥᱛᱤ ᱦᱩᱭ ᱞᱮᱱᱟ ᱟᱨᱠᱤ᱾ ᱛᱚᱵᱮ ᱱᱚᱣᱟ ᱫᱚ ᱚᱯᱨᱤᱛᱤᱠᱚᱨ ᱥᱮᱨᱚᱠᱚᱢ ᱡᱟᱭᱜᱟ ᱨᱮᱫᱚ ᱵᱟᱝ ᱛᱟᱦᱮᱸ ᱠᱟᱱᱟ, ᱟᱞᱮ ᱦᱚᱸᱞᱮ ᱛᱟᱦᱮᱸ ᱠᱟᱱ ᱜᱮᱭᱟ, ᱠᱳᱱᱳ ᱚᱥᱩᱵᱤᱫᱷᱟ ᱫᱚ ᱵᱟᱝ ᱦᱩᱭ ᱠᱟᱱᱟ᱾ ᱠᱚᱞᱭᱟᱱᱤ ᱮᱥᱰᱤᱳ ᱪᱮᱫ, ᱮᱥᱰᱤᱳ ᱥᱟᱦᱮᱵ, ᱚᱸᱰᱮ ᱮᱥᱰᱤᱳ ᱜᱚᱢᱠᱮ ᱪᱮᱫ ᱮ ᱢᱮᱱ ᱠᱮᱫᱟ, ᱪᱮᱫ ᱠᱚᱯᱮ ᱜᱟᱯᱟᱞᱢᱟᱨᱟᱣ ᱠᱮᱫᱟ? ᱟᱪᱪᱷᱟ, ᱟᱪᱪᱷᱟ᱾ ᱱᱚᱣᱟ ᱫᱚ ᱢᱮᱱᱞᱤ ᱮᱠᱴᱩ ᱢᱮᱱ ᱨᱮᱱᱟᱜ ᱚᱸᱰᱮ ᱠᱟᱱᱟ ᱥᱮ ᱟᱵᱚᱣᱟᱜ ᱞᱳᱠᱥᱚᱵᱷᱟ ᱡᱟᱦᱟᱸ ᱡᱷᱟᱲᱜᱨᱟᱢ ᱨᱮ, ᱚᱱᱟ ᱫᱚ ᱟᱹᱰᱤ ᱫᱤᱱ ᱨᱮᱱᱟᱜ ᱯᱨᱚᱥᱮᱥ ᱠᱟᱱᱟ᱾ ᱱᱚᱣᱟ ᱫᱚ ᱡᱷᱟᱲᱜᱨᱟᱢ ᱨᱮ ᱡᱚᱠᱷᱚᱱ ᱵᱚᱨᱩᱱ ᱢᱟᱦᱟᱛᱚ ᱧᱩᱛᱩᱢᱟᱱ ᱢᱤᱫᱴᱟᱝ ᱦᱚᱲ ᱠᱚᱞᱞᱟᱱᱤ SDO ᱠᱷᱚᱡ ᱥᱟᱨᱴᱤᱯᱷᱤᱠᱮᱴ ᱮ ᱛᱩᱫ ᱟᱠᱟᱫᱟᱭ ᱢᱟᱦᱟᱛᱚ ᱠᱩᱲᱢᱤ, ᱡᱟᱦᱟᱸᱭᱟᱜ ᱥᱟᱵ ᱠᱟᱥᱴ ᱦᱩᱭᱩᱜ ᱠᱟᱱᱟ ᱵᱮᱫᱤᱭᱟ᱾ ᱛᱚ ᱩᱱᱤ ᱵᱮᱫᱤᱭᱟ ᱦᱚᱲ ᱡᱷᱟᱲᱜᱨᱟᱢ ᱨᱮ ᱡᱟᱦᱟᱸ ᱯᱟᱨᱞᱟᱢᱮᱱᱴᱟᱨᱤ ᱡᱟᱦᱟᱸ ᱟᱵᱚᱣᱟᱜ ᱵᱷᱳᱴ ᱦᱩᱭᱱᱟ, ᱚᱱᱟ ᱵᱷᱳᱴ ᱨᱮ ᱩᱱᱤ ᱠᱚᱱᱴᱮᱥᱴ ᱞᱮᱫᱟᱭ᱾ ᱮᱵᱚᱝ ᱚᱱᱟ ᱫᱚ ᱡᱮᱦᱮᱛᱩ ST reserve ᱛᱟᱦᱮᱸ ᱠᱟᱱᱟ, ᱚᱱᱟ ᱨᱤᱡᱟᱨᱵᱷ ᱥᱤᱴ ᱨᱮ ᱩᱱᱤ ᱫᱚ ST ᱦᱤᱥᱟᱹᱵ ᱛᱮ ᱡᱮᱦᱮᱛᱩ ᱥᱟᱨᱴᱤᱯᱷᱤᱠᱮᱴ ᱮ ᱛᱩᱫ ᱟᱠᱟᱫᱟᱭ, ᱚᱱᱟ ᱦᱚᱛᱮᱡ ᱛᱮ ᱩᱱᱤ ᱚᱸᱰᱮ ᱠᱚᱱᱴᱮᱥᱴ ᱞᱮᱫᱟᱭ᱾ ᱠᱤᱱᱛᱩ ᱠᱚᱱᱴᱮᱥᱴ ᱞᱮᱫᱟᱭ, ᱢᱟᱱᱮ ᱪᱤᱱᱛᱟᱹ ᱨᱮᱱᱟᱜ ᱵᱤᱥᱚᱭ, ᱠᱚᱱᱴᱮᱥᱴ ᱞᱮᱫᱟᱭ ᱟᱹᱫᱤᱵᱟᱹᱥᱤ ᱦᱤᱥᱟᱹᱵ ᱛᱮ, ᱟᱹᱫᱤᱵᱟᱹᱥᱤᱭᱟᱜ ᱥᱟᱦᱟᱡᱽᱡᱚ ᱛᱮᱫᱚ ᱵᱟᱝ, ᱥᱚᱢᱚᱨᱛᱷᱚᱱ ᱛᱮᱫᱚ ᱵᱟᱝ, ᱠᱩᱲᱢᱤ ᱠᱚᱣᱟᱜ ᱥᱚᱢᱚᱨᱛᱷᱚᱱ ᱛᱮ ᱚᱸᱰᱮ ᱛᱤᱸᱜᱩ ᱞᱮᱱᱟᱭ᱾ ᱥᱟᱵᱷᱟᱵᱤᱠ ᱠᱟᱨᱚᱱᱮ ᱟᱵᱚ ᱞᱮᱠᱟᱱ ᱡᱟᱦᱟᱸᱭ ᱠᱚ ᱪᱤᱱᱛᱟᱹ ᱵᱷᱟᱵᱽᱱᱟᱭᱮᱫᱟ, ᱩᱱᱠᱩᱣᱟᱜ ᱢᱚᱱᱮ ᱦᱩᱭ ᱠᱟᱱᱟ, ᱵᱟᱝ, ᱱᱩᱭ ᱦᱚᱲ ᱫᱚ ᱢᱚᱱᱮ ᱦᱚᱭ ᱚᱨᱤᱡᱤᱱᱟᱞ ST ᱫᱚ ᱵᱟᱝ ᱠᱟᱱᱟᱭ᱾ ᱟᱨ ᱵᱟᱠᱷᱟᱡ ᱫᱚ ᱟᱵᱚᱣᱟᱜ ᱫᱟᱲᱮ ᱦᱟᱛᱟᱣ ᱠᱮᱭᱟ, ᱟᱵᱚᱣᱟᱜ ᱥᱟᱛᱮ ᱜᱚᱲᱚ ᱜᱚᱯᱚᱲᱚ᱾ ᱩᱱᱤ ᱫᱚ ᱟᱵᱚ ᱥᱟᱛᱮ ᱵᱟᱝ ᱠᱟᱛᱮ ᱠᱩᱲᱢᱤ ᱥᱟᱛᱮ ᱵᱷᱤᱲᱟᱹᱣ ᱠᱟᱛᱮ ᱠᱩᱲᱢᱤᱭᱟᱜ ᱥᱚᱢᱚᱨᱛᱷᱚᱱ ᱛᱮ ᱚᱸᱰᱮ ᱥᱟᱨᱴᱤᱯᱷᱤᱠᱮᱴ ᱫᱟᱹᱠᱷᱤᱞ ᱠᱟᱛᱮ ᱟᱭᱟᱜ ᱠᱚᱱᱴᱮᱥᱴ ᱟᱠᱟᱫᱟᱭ᱾ ᱥᱚᱸᱜᱮ ᱥᱚᱸᱜᱮ ᱟᱵᱚ ᱵᱚᱱ ᱵᱩᱡᱽ ᱵᱟᱲᱟ ᱠᱮᱫᱟ, WBSTW Paschim Banga ᱟᱹᱫᱤᱵᱟᱹᱥᱤ ᱠᱚᱞᱭᱟᱱ ᱥᱚᱢᱤᱛᱤ ᱦᱚᱸ ᱚᱸᱰᱮ ᱚᱵᱷᱤᱡᱳᱜᱽ ᱠᱟᱫᱟᱭ᱾ ᱛᱟᱨ ᱥᱚᱸᱜᱮ ᱥᱚᱸᱜᱮ ᱤᱭᱩᱯᱷᱟ ᱠᱷᱚᱡ ᱦᱚᱸ ᱚᱵᱷᱤᱡᱳᱜᱽ ᱮᱢ ᱦᱩᱭ ᱞᱮᱱᱟ᱾ ᱮᱠᱷᱚᱱ ᱚᱵᱷᱤᱡᱳᱜᱽ ᱚᱸᱰᱮ ᱦᱚᱸ ᱮᱠᱵᱟᱨᱮ ᱯᱷᱤᱡᱤᱠᱮᱞᱤ ᱧᱟᱯᱟᱢ ᱦᱩᱭ ᱞᱮᱱᱟ ᱨᱤᱴᱟᱨᱱᱤᱝ ᱚᱯᱷᱤᱥᱟᱨ ᱥᱟᱛᱮ᱾ ᱨᱤᱴᱟᱨᱱᱤᱝ ᱚᱯᱷᱤᱥᱟᱨ ᱮ ᱢᱮᱱ ᱞᱮᱫᱟᱭ ᱡᱮ ᱤᱧᱟᱹᱝ ᱫᱚ ᱵᱤᱥᱮᱥ ᱠᱤᱪᱷᱩ ᱛᱚ ᱵᱟᱹᱱᱩᱜ ᱛᱤᱧᱟᱹ, ᱤᱧ ᱫᱚ ᱡᱟᱦᱟᱸ ᱴᱷᱮᱡ ᱠᱷᱚᱡ ᱥᱟᱨᱴᱤᱯᱷᱤᱠᱮᱴ ᱤᱥᱩ ᱟᱠᱟᱱᱟ ᱚᱸᱰᱮᱧ ᱠᱩᱞ ᱮᱫᱟ, ᱩᱱᱠᱩ ᱡᱩᱫᱤ ᱡᱮᱱᱩᱭᱤᱱ ᱠᱚ ᱢᱮᱱᱟ ᱛᱟᱦᱞᱮ ᱟᱯᱟᱛᱚᱛᱚ ᱡᱮᱱᱩᱭᱤᱱ ᱦᱤᱥᱟᱹᱵ ᱛᱮᱜᱮ ᱤᱧᱟᱹᱝ ᱱᱚᱣᱟ ᱫᱚ ᱮᱢ ᱦᱩᱭᱩᱜ ᱛᱤᱧᱟᱹ᱾ ᱫᱮᱱ ᱮᱱᱰ ᱫᱮᱭᱟᱨ ᱠᱟᱹᱢᱤ ᱡᱮᱢᱚᱱ ᱥᱮᱨᱚᱠᱚᱢ ᱜᱮ ᱟᱡ ᱦᱚᱸ ᱩᱱᱤ ᱠᱩᱞ ᱠᱮᱫᱟᱭ᱾ ᱚᱸᱰᱮ SDO ᱩᱱᱤ ᱫᱚ ᱪᱮᱫ ᱠᱮᱫᱟᱭ, ᱢᱤᱫᱴᱟᱝ ᱥᱚᱵᱫᱚᱭ ᱵᱮᱵᱚᱦᱟᱨ ᱠᱟᱫᱟ, "As a recorded Varun Mahato is genuine" ᱵᱚᱞᱮ ᱠᱩᱞ ᱟᱠᱟᱫᱟᱭ᱾ ᱠᱩᱞ ᱠᱟᱛᱮ ᱚᱱᱟ ᱦᱚᱸᱞᱮ ᱥᱟᱵ ᱞᱮᱫᱮᱭᱟ, ᱞᱟᱹᱭᱟᱢ ᱠᱟᱱᱟ ᱚᱱᱟ ᱫᱚ᱾ ᱱᱚᱰᱮ ᱦᱮᱡ ᱠᱟᱛᱮ ᱡᱚᱠᱷᱚᱱ ᱧᱟᱢ ᱠᱮᱫᱟᱭ, ᱩᱱᱤ ᱫᱚ ᱧᱮᱞ ᱠᱮᱫᱟᱭ ᱡᱮ ᱥᱟᱨᱴᱤᱯᱷᱤᱠᱮᱴ ᱠᱚᱞᱭᱟᱱᱤ ᱠᱷᱚᱱ ᱮᱢ ᱠᱟᱫᱤᱧᱟ ᱠᱚ ᱡᱮᱱᱩᱭᱤᱱ ᱵᱚᱞᱮ, ᱚᱛᱚᱭᱮᱵ ᱩᱱᱤ ᱫᱚ ᱚᱸᱰᱮ ᱯᱟᱨᱴᱤᱥᱤᱯᱮᱴ ᱪᱚ ᱠᱟᱫᱮᱭᱟ᱾ ᱚᱸᱰᱮ ᱫᱚ, ᱚᱸᱰᱮᱱᱟᱜ ᱫᱚ, ᱮᱱᱦᱤᱞᱳᱜ ᱫᱚ ᱚᱸᱰᱮᱱᱟᱜ ᱫᱚ ᱪᱟᱵᱟᱭᱮᱱᱟ ᱚᱱᱟ ᱠᱟᱛᱷᱟ ᱫᱚ᱾ ᱠᱤᱱᱛᱩ ᱟᱞᱮᱭᱟᱜ ᱢᱚᱱᱮᱨᱮ ᱢᱤᱫᱴᱟᱝ ᱠᱟᱡᱽ ᱞᱮᱫᱟᱭ ᱡᱮ ᱡᱮᱦᱮᱛᱩ ᱡᱷᱟᱲᱜᱨᱟᱢ ᱠᱷᱚᱱ ᱫᱚ ᱥᱟᱨᱴᱤᱯᱷᱤᱠᱮᱴ ᱛᱚ ᱵᱟᱝ ᱠᱟᱱ ᱛᱟᱭᱟ, ᱠᱟᱱ ᱛᱟᱭᱟ ᱠᱚᱞᱞᱟᱱᱤ ᱨᱮ, ᱛᱟᱦᱞᱮ ᱡᱟᱦᱟᱸ ᱴᱷᱮᱡ ᱛᱩᱫ ᱟᱠᱟᱫᱟᱭ ᱚᱸᱰᱮ ᱜᱮ ᱟᱵᱚ ᱫᱚ ᱡᱟᱨᱯᱟ ᱦᱩᱭᱩᱜ ᱛᱟᱵᱚᱱᱟ, ᱚᱸᱰᱮ ᱜᱮ ᱡᱚᱢᱮᱞᱟᱭ ᱦᱩᱭᱩᱜ ᱛᱟᱵᱚᱱᱟ᱾ ᱪᱮᱫᱟᱜ ᱡᱚᱢᱮᱞᱟᱭ ᱦᱩᱭᱩᱜ ᱛᱟᱵᱚᱱᱟ? ᱠᱟᱨᱚᱱ ᱥᱟᱨᱴᱤᱯᱷᱤᱠᱮᱴ ᱪᱮᱫ ᱨᱮᱥᱯᱮᱠᱴ ᱛᱮᱭ ᱛᱩᱞᱟᱹᱣ ᱟᱠᱟᱫᱟᱭ, ᱚᱱᱟ ᱠᱳᱭᱯᱷᱚᱛ ᱫᱚ ᱠᱤᱱᱛᱩ ᱡᱷᱟᱲᱜᱨᱟᱢ ᱨᱮᱫᱚ ᱵᱟᱵᱚᱱ ᱧᱟᱢᱟ, ᱚᱱᱟ ᱫᱚ ᱠᱚᱞᱞᱟᱱᱤ ᱨᱮᱵᱚᱱ ᱧᱟᱢᱟ᱾ ᱚᱱᱟ ᱦᱚᱛᱮᱡ ᱛᱮ ᱫᱩᱨᱜᱟᱯᱩᱨ ᱨᱮ ᱢᱤᱫᱴᱟᱝ ᱢᱤᱴᱤᱝ ᱦᱩᱭᱱᱟ, ᱯᱷᱤᱡᱤᱠᱟᱞᱤ ᱢᱤᱴᱤᱝ ᱠᱟᱛᱮ ᱰᱤᱥᱤᱥᱮᱱ ᱦᱩᱭᱱᱟ ᱡᱮ ᱠᱚᱞᱞᱟᱱᱤ ᱴᱷᱮᱡ ᱟᱵᱚ ᱫᱚᱵᱚᱱ ᱪᱟᱞᱟᱜᱼᱟ, SDO ᱴᱷᱮᱡ, ᱟᱵᱚ ᱫᱚ ᱯᱮᱭᱟ ᱯᱩᱱᱭᱟ ᱠᱟᱛᱷᱟ ᱵᱚᱱ ᱠᱩᱞᱤᱭᱮᱭᱟ᱾ ᱚᱱᱠᱟᱜᱮ ᱠᱟᱛᱷᱟ ᱚᱱᱩᱡᱟᱭᱤ ᱛᱮᱦᱮᱧ ᱡᱚᱢᱮᱞᱟᱭ ᱨᱮ ᱟᱞᱮ ᱡᱟᱦᱟᱸᱭ ᱵᱷᱤᱛᱤᱨ ᱨᱮᱞᱮ ᱪᱟᱞᱟᱣ ᱞᱮᱱᱟ, ᱵᱮᱥ 12-13 ᱡᱟᱦᱟᱸ ᱛᱤᱱᱟᱹᱜ ᱞᱮ ᱡᱟᱣᱨᱟ ᱞᱮᱱᱟ, ᱡᱚᱛᱚ ᱠᱷᱚᱡ ᱠᱚᱞᱮ ᱪᱟᱞᱟᱣ ᱞᱮᱱᱟ᱾ ᱥᱴᱩᱰᱮᱱᱴ ᱠᱷᱚᱡ ᱦᱚᱸᱠᱚ ᱪᱟᱞᱟᱣ ᱞᱮᱱᱟ, ᱱᱚᱝᱠᱟ ᱵᱤᱠᱟᱥ ᱯᱚᱨᱤᱥᱚᱫ ᱠᱷᱚᱡ ᱟᱨᱟᱢᱵᱷᱚ ᱠᱚᱨᱮ ᱵᱷᱟᱨᱚᱛ ᱡᱟᱠᱟᱛ ᱠᱷᱚᱡ, ᱯᱟᱹᱴᱷᱩᱣᱟᱹ ᱜᱟᱶᱛᱟ, ᱟᱨᱴᱤᱥᱴ ᱯᱟᱨᱴᱤ ᱡᱚᱛᱚ ᱠᱚ ᱛᱟᱦᱮᱸ ᱠᱟᱱᱟ, ᱟᱨᱴᱤᱥᱴ ᱯᱷᱳᱨᱟᱢ ᱦᱚᱸᱠᱚ ᱛᱟᱦᱮᱸ ᱠᱟᱱᱟ, ᱥᱤᱝᱨᱟᱹᱭ ᱵᱟᱹᱵᱩ ᱦᱚᱸᱭ ᱛᱟᱦᱮᱸ ᱠᱟᱱᱟ᱾ ᱡᱟᱭᱦᱳᱠ, ᱛᱚ ᱮᱠᱷᱚᱱ ᱵᱮᱯᱟᱨ ᱛᱮᱫᱚ ᱚᱱᱟ ᱵᱷᱤᱛᱤᱨ ᱨᱮ ᱯᱮᱭᱟ ᱯᱩᱱᱭᱟ ᱡᱤᱱᱤᱥ ᱞᱮ ᱠᱩᱞᱤ ᱞᱮᱫᱮᱭᱟ᱾ 1 ᱱᱚᱢᱵᱚᱨ ᱦᱩᱭᱩᱜ ᱠᱟᱱᱟ, ᱡᱷᱟᱲᱜᱨᱟᱢ ᱠᱷᱚᱡ ᱡᱟᱦᱟᱸ ᱪᱤᱴᱷᱤ ᱦᱮᱡ ᱞᱮᱱᱟ, আপনি কোন রাইটসে, কোন বেসিসে আপনি সেটাকে জেনুইন বললেন? উনি মেন ᱠᱮᱫᱟᱭ, স্যার, আমার এমন একটা অবস্থা, উইদিন 3 ডেজের মধ্যে আমাকে পাঠাতে হতো, সেই জন্যে আমি কিন্তু উইদাউট ভেরিফিকেশন না, মানে ভেরিফিকেশন না করেই আমি কিন্তু এজ এ রেকর্ড যেহেতু আমাদের আছে এখানে এসটি হিসেবে, সেই জন্যে আমি পাঠিয়েছি এবং জেনুইন, কারণ রেকর্ডে যা আছে সেটাই আমি পাঠিয়েছি। তা আমি বললাম, তাহলে আপনি পাঠালেন কেন? বলছে, আমি আপাতত পাঠিয়েছি। এবারে যেহেতু রেকর্ড ᱦᱮᱱᱟᱜ ᱛᱟᱭᱟ, ᱛᱟᱦᱞᱮ ᱥᱟᱨᱴᱤᱯᱷᱤᱠᱮᱴ ᱟᱨ ᱥᱳᱭ ᱦᱮᱱᱟᱜ ᱛᱟᱭᱟ᱾ 2008 ᱥᱟᱞ ᱨᱮᱱ ᱡᱟᱦᱟᱸᱭ SDO ᱛᱟᱦᱮᱸ ᱠᱟᱱᱟ, ᱩᱱᱤ ᱥᱳᱭ ᱦᱮᱱᱟᱜ ᱛᱟᱭᱟ᱾ তাহলে আমি কি বলবো? তাহলে আমি ইয়ে বলবো, বলে, এরপরে আপনাদের কি তাহলে দাবি? তাহলে আমাদের পরিষ্কার দাবি, এক হচ্ছে উনি কি করে এসটি হলেন, কোন কোন কাগজ প্রডিউস করেছেন সেটা আমাদের দেখাতে হবে, এবং কোন রেসপেক্টে আপনি তাকে জেনুইন বলে ভাবছেন, এর কি কোনো ফিল্ড আপনারা এনকোয়ারি করেছিলেন? যদি না করে থাকেন, তাহলে তার ফিল্ড এনকোয়ারির ব্যবস্থা আপনারা করুন। আমাদের একটাই প্রশ্ন, তার ভাই উৎপল মাহাতো যদি সার্টিফিকেট তার ক্যান্সেল হয়ে থাকে, তাহলে তারই সেই ভাতৃদ্বয় আর কি, ভাই, তাহলে তার সার্টিফিকেটটা কি করে জেনুইন হবে? ᱛᱟᱦᱞᱮ ᱦᱚᱸᱜᱼᱚ ᱱᱟ ᱠᱚ ᱯᱨᱚᱥᱱᱚ ᱞᱮ ᱥᱟᱵ ᱞᱮᱫᱟ, ᱫᱚᱦᱚ ᱞᱮᱫᱟᱞᱮ, ᱮᱵᱚᱝ ᱮᱥᱰᱤᱳ ᱥᱟᱦᱮᱵ ᱡᱚᱛᱚ ᱠᱟᱛᱷᱟ ᱜᱮᱭ ᱟᱸᱡᱚᱢ ᱟᱠᱟᱫᱟᱭ᱾ ᱟᱸᱡᱚᱢ ᱠᱟᱛᱮ ᱩᱱᱤ ᱢᱮᱱ ᱟᱠᱟᱫᱟᱭ, আপনাদের যা ডিমান্ড, এটা ন্যায্য এবং এই ডিমান্ড আমি মেনে নিচ্ছি। আমাদের ফিল্ড যা আছে, আমি ঊর্ধ্বতন নেতৃত্বের সঙ্গে কথা বলছি, কর্তৃপক্ষের সঙ্গে কথা বলছি। কথা বলার পরে 7 থেকে 14 দিনের মধ্যে আমরা এই হিয়ারিং এর ব্যবস্থা করব এবং প্রয়োজন বোধে আমরা ফিল্ড যেটা আমাদের এনকোয়ারি কথা, সেটাও আমরা করব। কিন্তু ফিল্ড যখন এনকোয়ারি হবে, তখন আপনাদের ইউফার সংগঠনের যারা নদিয়াতে বাস করছেন, নদিয়াতে আছেন, কোঅর্ডিনেশন কমিটি, তাদেরকে সঙ্গে নিয়েই আমরা ফিল্ড এনকোয়ারি করব। ᱮᱵᱚᱝ ᱱᱚᱣᱟ ᱫᱚ ᱟᱡ ᱟᱥᱥᱚᱥᱛᱚ ᱟᱠᱟᱫ ᱞᱮᱭᱟ᱾ ᱮᱵᱚᱝ ᱱᱚᱣᱟ ᱪᱷᱟᱲᱟᱣ ᱟᱨ ᱢᱤᱫᱴᱮᱱ ᱡᱤᱱᱤᱥᱮ ᱢᱮᱱ ᱠᱮᱫᱟ ᱡᱮ ᱡᱟᱦᱟᱸ ᱛᱤᱱᱟᱹᱜ ᱯᱷᱮᱠ ᱥᱟᱨᱴᱤᱯᱷᱤᱠᱮᱴ ᱱᱚᱰᱮ ᱠᱷᱚᱡ ᱛᱩᱫᱩᱜ ᱠᱟᱱᱟ, 2010-11 ᱯᱚᱨᱮ ᱠᱳᱱᱳ ᱢᱟᱦᱟᱛᱚ ᱠᱩᱲᱢᱤᱭᱟᱜ ᱱᱚᱰᱮ ᱥᱟᱨᱴᱤᱯᱷᱤᱠᱮᱴ ᱵᱟᱝ ᱤᱥᱩ ᱟᱠᱟᱱᱟ᱾ ᱢᱟᱱᱮ ᱱᱚᱣᱟ ᱫᱚ ᱵᱤᱨᱟᱴ ᱵᱮᱯᱟᱨ ᱡᱮ ᱠᱳᱱᱳ ᱢᱟᱦᱟᱛᱚ, ᱥᱩᱫᱷᱩ ᱢᱟᱦᱟᱛᱚ ᱵᱚᱞᱮ ᱫᱚ ᱵᱟᱝ, ᱢᱚᱱᱰᱚᱞ, ᱡᱟᱦᱟᱸᱭ ᱠᱚᱨᱢᱚᱠᱟᱨ, ᱵᱤᱥᱥᱟᱥ, ᱚᱱᱠᱟᱱ ᱡᱟᱦᱟᱸ ᱴᱟᱭᱴᱮᱞ ᱠᱚ ᱦᱮᱱᱟᱜᱼᱟ, ᱡᱟᱦᱟᱸ ᱥᱟᱫᱷᱟᱨᱚᱱ ᱵᱷᱟᱵᱮ ᱮᱥᱴᱤ ᱜᱟᱛᱟᱠ ᱥᱟᱛᱮ ᱥᱟᱢᱚᱧᱡᱚᱥᱥᱚ ᱵᱟᱹᱱᱩᱜᱼᱟ, ᱩᱱᱠᱩᱣᱟᱜ ᱠᱳᱱᱳ ᱥᱟᱨᱴᱤᱯᱷᱤᱠᱮᱴ ᱤᱥᱩ ᱵᱟᱝ ᱦᱩᱭᱩᱜ ᱠᱟᱱᱟ᱾ ᱢᱟᱱᱮ ᱥᱩᱫᱷᱩ ᱠᱚᱞᱞᱟᱱᱤ ᱨᱮᱫᱚ ᱵᱟᱝ, ᱜᱚᱴᱟ ᱯᱚᱥᱪᱤᱢ ᱵᱚᱝᱜᱚ ᱨᱮᱜᱮ ᱚᱱᱠᱟᱱ ᱫᱷᱚᱨᱚᱱᱮᱨ ᱠᱳᱱᱳ ᱥᱟᱨᱴᱤᱯᱷᱤᱠᱮᱴ ᱤᱥᱩ ᱵᱟᱝ ᱦᱩᱭᱩᱜ ᱠᱟᱱᱟ᱾ ᱚᱱᱟ ᱨᱮᱱᱟᱜ ᱱᱚᱢᱩᱱᱟ ᱫᱚ ᱚᱵᱚᱥᱥᱳᱭ ᱧᱟᱢ ᱠᱟᱫᱟ᱾ ᱩᱛᱛᱚᱨ ᱵᱚᱝᱜᱚᱧ ᱪᱟᱞᱟᱣ ᱞᱮᱱᱟ ᱡᱚᱠᱷᱚᱱ, ᱩᱛᱛᱚᱨ ᱵᱚᱝᱜᱚ ᱨᱮᱱ ᱵᱮᱫᱤᱭᱟ ᱢᱟᱦᱟᱛᱚ ᱡᱟᱦᱟᱸᱭ ᱦᱮᱱᱟᱜ ᱠᱚᱣᱟ, ᱩᱱᱠᱩ ᱤᱧ ᱴᱷᱮᱱ ᱠᱚ ᱚᱵᱷᱤᱡᱳᱜᱽ ᱞᱮᱫᱟ ᱡᱮ, "দাদা, আপনারা কিছু বলুন, না হলে আমাদের সার্টিফিকেট ইস্যু হচ্ছে না।" আমি বললাম, "কেন?" বলছে, "ওই মাহাতো শব্দটা আছে না, ওই টাইটেলটা আছে, সেই জন্য আমাদের সার্টিফিকেট দিচ্ছে না।" আমি তখন এই বললাম, তা কইন যে, "দেখো ভাই, এখন তোমাদের বিষয়টা নিয়ে আমাদের একটা ভাবার বিষয় আছে। তোমরা তো সব মাহাতো কুড়মি এই মানে মিলে মেশা একাকার হয়ে গেছো, সেটা নিয়ে আমরা এই মুহূর্তে সিদ্ধান্ত নিতে পারছি না, পরে তোমাদের নিয়ে আমরা ভাববো, তোমাদের সঙ্গে কথা বলবো।" ᱛᱟᱦᱞᱮ ᱦᱚᱸᱜᱼᱚ ᱱᱚᱝᱠᱟ ᱜᱮ ᱵᱤᱵᱷᱤᱱᱱᱚ ᱡᱟᱭᱜᱟ ᱨᱮ ᱚᱱᱟ ᱠᱤᱱᱛᱩ ᱥᱟᱨᱴᱤᱯᱷᱤᱠᱮᱴ ᱤᱥᱩ ᱵᱚᱱᱫᱚ ᱟᱠᱟᱱᱟ᱾ ᱥᱩᱫᱷᱩ ᱛᱟᱭ ᱫᱚ ᱵᱟᱝ, ᱡᱷᱟᱲᱜᱨᱟᱢ ᱨᱮ ᱚᱱᱮᱠ ᱦᱚᱲ ᱵᱚᱱ ᱵᱟᱲᱟᱭᱟ ᱵᱳᱭᱜᱟ, ᱵᱳᱭᱜᱟ ᱵᱚᱞᱮ ᱡᱟᱦᱟᱸᱭ ᱥᱟᱵ ᱠᱟᱥᱴ ᱠᱚ ᱚᱞᱟ, ᱩᱱᱠᱩᱣᱟᱜ ᱦᱚᱸ ᱥᱟᱨᱴᱤᱯᱷᱤᱠᱮᱴ ᱮᱠᱷᱚᱱ ᱵᱚᱱᱫᱚ ᱢᱮᱱᱟᱜᱼᱟ᱾ ᱯᱩᱨᱩᱞᱤᱭᱟᱹ ᱨᱮ ᱫᱮᱥᱣᱟᱞᱤ ᱵᱚᱞᱮ ᱡᱟᱦᱟᱸ ᱛᱤᱱᱟᱹᱜ ᱥᱟᱨᱴᱤᱯᱷᱤᱠᱮᱴ, ᱩᱱᱠᱩᱣᱟᱜ ᱦᱚᱸ ᱵᱚᱱᱫᱚ ᱢᱮᱱᱟᱜᱼᱟ᱾ ᱢᱟᱱᱮ ᱵᱮᱥ ᱠᱤᱪᱷᱩ ᱡᱟᱭᱜᱟ ᱨᱮ ᱠᱚᱨᱢᱚᱠᱟᱨ ᱵᱚᱞᱮ ᱯᱩᱨᱩᱞᱤᱭᱟᱹ ᱨᱮᱱ ᱠᱤᱪᱷᱩ ᱥᱟᱨᱴᱤᱯᱷᱤᱠᱮᱴ, ᱩᱱᱠᱩᱣᱟᱜ ᱦᱚᱸ ᱵᱚᱱᱫᱚ ᱦᱮᱱᱟᱜᱼᱟ᱾ ᱛᱟᱦᱞᱮ ᱦᱚᱸᱜᱼᱚ ᱱᱚᱝᱠᱟᱱ ᱡᱟᱦᱟᱸᱭ ᱥᱟᱫᱷᱟᱨᱚᱱ ᱵᱷᱟᱵᱮ ᱟᱵᱚᱣᱟᱜ ᱜᱟᱛᱟᱠ ᱨᱮᱱ, ᱢᱟᱱᱮ ᱟᱵᱚᱣᱟᱜ 40ᱴᱤ ᱟᱹᱫᱤᱵᱟᱹᱥᱤ ᱡᱟᱦᱟᱸ ᱥᱟᱵ ᱠᱟᱥᱴ ᱠᱚ ᱵᱮᱵᱚᱦᱟᱨᱟ ᱥᱟᱫᱷᱟᱨᱚᱱ ᱵᱷᱟᱵᱮ, ᱡᱮᱢᱚᱱ ᱟᱵᱚ ᱴᱩᱰᱩ, ᱪᱚᱲᱮ, ᱯᱟᱣᱨᱤᱭᱟ ᱡᱮᱢᱚᱱ ᱵᱚᱱ ᱵᱮᱵᱚᱦᱟᱨᱟ, ᱛᱮᱢᱱᱤ ᱩᱱᱠᱩ ᱦᱚᱸ ᱵᱷᱩᱢᱤᱡ, ᱥᱚᱨᱫᱟᱨ ᱡᱮᱢᱚᱱ ᱠᱚ ᱦᱮᱱᱟᱜ ᱠᱚᱣᱟ, ᱩᱱᱠᱩ ᱦᱚᱸᱠᱚ ᱵᱮᱵᱚᱦᱟᱨᱟ᱾ ᱚᱱᱟᱨ ᱵᱟᱭᱨᱮ ᱜᱮ ᱡᱚᱠᱷᱚᱱ ᱜᱮ ᱦᱩᱭᱩᱜ ᱠᱟᱱᱟ, ᱩᱱᱠᱩᱣᱟᱜ ᱥᱟᱨᱴᱤᱯᱷᱤᱠᱮᱴ ᱫᱚ ᱵᱟᱠᱚ ᱤᱥᱩ ᱫᱟ᱾ ᱮᱵᱚᱝ ᱠᱷᱩᱵ ᱨᱮᱥᱴᱨᱤᱠᱴᱮᱰ, ᱮᱵᱚᱝ ᱡᱟᱥᱴ ᱮᱠᱴᱩ ᱟᱜᱮ ᱦᱚᱸ ᱞᱟᱝ ᱜᱟᱞᱢᱟᱨᱟᱣ ᱫᱟ, ᱡᱟᱥᱴ ᱟᱫᱷ ᱜᱷᱚᱱᱴᱟ ᱟᱜᱮ ᱟᱞᱮᱭᱟᱜ ᱤᱢᱮᱞ ᱨᱮ ᱦᱮᱡ ᱠᱟᱱᱟ, ᱢᱟᱱᱮ West Bengal Scheduled Tribe Welfare Association ᱟᱜ ᱤᱢᱮᱞ ᱨᱮ ᱦᱮᱡ ᱠᱟᱱᱟ᱾ ᱟᱨᱚ ᱵᱤᱥᱮᱥ ᱵᱤᱥᱮᱥ ᱰᱤᱮᱢ ᱠᱚ ᱟᱨᱚ ᱠᱚ ᱪᱤᱴᱷᱤ ᱟᱠᱟᱫ ᱠᱚᱣᱟ, ᱪᱤᱯ ᱥᱮᱠᱨᱮᱴᱟᱨᱤ ᱪᱤᱴᱷᱤ ᱟᱠᱟᱫ ᱠᱚᱣᱟ ᱡᱮ ᱚᱵᱤᱞᱚᱢᱵᱮ ᱱᱚᱣᱟ ᱯᱷᱮᱠ ᱥᱟᱨᱴᱤᱯᱷᱤᱠᱮᱴ ᱵᱤᱥᱚᱭ ᱱᱤᱭᱮ ᱟᱨᱚ ᱨᱮᱥᱴᱨᱤᱠᱴᱮᱰ ᱯᱮ, ᱚᱱᱠᱟ ᱪᱤᱴᱷᱤ ᱦᱮᱡ ᱠᱟᱱᱟ᱾ ᱮᱵᱚᱝ ᱨᱮᱥᱴᱨᱤᱠᱴᱮᱰ ᱢᱟᱱᱮ ᱟᱨᱚ ᱵᱷᱟᱞᱤ ᱠᱚᱛᱮ ᱮᱱᱠᱳᱭᱟᱨᱤ ᱯᱮ, ᱟᱨᱚ ᱵᱷᱟᱞᱤ ᱠᱚᱛᱮ ᱵᱷᱮᱨᱤᱯᱷᱤᱠᱮᱥᱚᱱ ᱯᱮ, ᱮᱵᱚᱝ ᱛᱟᱨᱯᱚᱨᱮ ᱥᱟᱨᱴᱤᱯᱷᱤᱠᱮᱴ ᱮᱢᱟ ᱠᱚᱯᱮ᱾ ᱛᱮᱦᱮᱧᱟᱜ ᱡᱟᱥᱴ ᱟᱫᱷ ᱜᱷᱚᱱᱴᱟ ᱟᱜᱮ ᱱᱚᱣᱟ ᱦᱮᱡ ᱠᱟᱱᱟ᱾ ᱜᱚᱝᱠᱮ, ᱛᱚ ᱥᱟᱵᱷᱟᱵᱤᱠ ᱠᱟᱨᱚᱱ ᱨᱮᱜᱮ ᱵᱚᱨᱩᱱ ᱢᱟᱦᱟᱛᱚ ᱵᱟᱫ ᱠᱟᱛᱮ ᱚᱱᱮᱢ ᱢᱮᱱ ᱠᱮᱫᱟ 2010 ᱥᱟᱞ ᱠᱷᱚᱱᱟᱜ ᱚᱸᱰᱮ ᱠᱳᱱᱳ ᱢᱟᱦᱟᱛᱚ ᱥᱟᱵᱠᱟᱥᱴ ᱦᱚᱲᱟᱜ ᱵᱟᱝ ᱤᱥᱩ ᱠᱟᱱ ᱛᱟᱠᱚᱣᱟ᱾ ᱟᱫᱚ ᱚᱸᱰᱮ ᱠᱤ ᱵᱚᱨᱩᱱ ᱢᱟᱦᱟᱛᱚ ᱵᱟᱹᱜᱤ ᱠᱟᱛᱮ ᱟᱨᱚ ᱡᱟᱦᱟᱸᱭ ᱢᱟᱦᱟᱛᱚᱣᱟᱜ ᱚᱱᱠᱟ ᱥᱟᱨᱴᱤᱯᱷᱤᱠᱮᱴ ᱢᱮᱱᱟᱜᱼᱟ, ᱟᱯᱮ ᱯᱮ ᱛᱩᱝᱠᱷᱤ ᱛᱚᱞᱟᱥ ᱟᱠᱟᱫᱟ? ᱵᱟᱝ, ᱩᱱᱠᱩ ᱫᱚ ᱡᱟᱦᱟᱸ ᱞᱮ ᱧᱮᱞ ᱠᱟᱫᱟ, ᱵᱟᱝ, 2008 ᱥᱟᱞ ᱨᱮᱱᱟᱜ ᱜᱮ ᱵᱮᱥ ᱠᱤᱪᱷᱩ ᱥᱟᱨᱴᱤᱯᱷᱤᱠᱮᱴ ᱛᱩᱫ ᱟᱠᱟᱱᱟ᱾ ᱩᱱ ᱥᱚᱢᱚᱭ ᱢᱤᱫᱴᱟᱝ ᱡᱤᱱᱤᱥ ᱩᱱᱤ ᱩᱫᱩᱜ ᱫᱟᱭ, ᱢᱮᱱᱫᱟ, "ᱥᱮᱨ, ᱟᱯᱱᱟᱨᱟ ᱦᱚᱭᱛᱚ ᱡᱟᱱᱮᱱ, ᱯᱟᱨᱴᱤᱠᱩᱞᱟᱨ ᱚᱱᱟ ᱥᱚᱢᱚᱭ ᱨᱮ, 2008 ᱥᱚᱢᱚᱭ ᱨᱮ ᱢᱤᱫᱴᱟᱝ ᱥᱤᱟᱨᱟᱭ ᱢᱤᱫᱴᱟᱝ ᱨᱤᱯᱳᱨᱴ ᱢᱮᱱᱟᱜᱼᱟ᱾ ᱩᱱᱠᱩ ᱫᱚ ᱚᱱᱟ ᱨᱤᱯᱳᱨᱴᱮᱨ ᱵᱷᱤᱛᱛᱤ ᱛᱮᱜᱮ ᱠᱤᱪᱷᱩ ᱥᱟᱨᱴᱤᱯᱷᱤᱠᱮᱴ ᱠᱚ ᱧᱟᱢ ᱟᱠᱟᱫᱟ᱾ ᱮᱠᱷᱚᱱ ᱵᱮᱯᱟᱨ ᱛᱮ ᱦᱩᱭᱩᱜ ᱠᱟᱱᱟ, ᱪᱮᱫᱟᱜ ᱩᱱ ᱥᱚᱢᱚᱭ ᱨᱮᱱᱟᱜ ᱚᱱᱟ ᱥᱤᱟᱨᱟᱭ ᱨᱤᱯᱳᱨᱴ ᱠᱟᱱᱟ? ᱚᱱᱟ ᱥᱤᱟᱨᱟᱭ ᱨᱤᱯᱳᱨᱴ ᱨᱮᱱᱟᱜ ᱠᱤᱱᱛᱩ ᱟᱞᱮ ᱟᱹᱰᱤ ᱵᱤᱥᱛᱚᱨ ᱢᱤᱫᱴᱟᱝ ᱤᱭᱟᱹ ᱞᱮ ᱧᱮᱞ ᱮᱫᱟ, ᱡᱮ ᱯᱟᱨᱴᱤᱠᱩᱞᱟᱨ ᱠᱤᱪᱷᱩ ᱠᱤᱪᱷᱩ ᱦᱚᱲ ᱥᱟᱨᱴᱤᱯᱷᱤᱠᱮᱴ ᱮᱢ ᱦᱚᱛᱮᱡ ᱛᱮᱜᱮ ᱟᱞᱮᱭᱟᱜ ᱢᱚᱱᱮ ᱦᱩᱭᱩᱜ ᱠᱟᱱᱟ ᱩᱱ ᱥᱚᱢᱚᱭ ᱚᱱᱟ CRI report ᱩᱱᱠᱩ ᱠᱤᱪᱷᱩ ᱠᱤᱪᱷᱩ ᱦᱚᱲ ᱡᱟᱛᱮ ᱥᱟᱨᱴᱤᱯᱷᱤᱠᱮᱴ ᱠᱚ ᱧᱟᱢ ᱢᱟ, ᱚᱱᱟ ᱦᱚᱛᱮᱡ ᱛᱮ ᱚᱱᱟ ᱵᱮᱵᱚᱥᱛᱷᱟ ᱠᱤᱱᱛᱩ ᱦᱩᱭ ᱟᱠᱟᱱᱟ᱾ ᱮᱵᱚᱝ ᱱᱚᱣᱟ ᱫᱚ ᱩᱫᱩᱜ ᱫᱟᱭᱟᱭ ᱡᱮ ᱤᱧ ᱴᱷᱮᱱ 475ᱴᱤ ᱥᱟᱨᱴᱤᱯᱷᱤᱠᱮᱴ ᱢᱟᱦᱟᱛᱚ ᱠᱚ ᱮᱢ ᱟᱠᱟᱫᱟ, ᱥᱟᱨᱴᱤᱯᱷᱤᱠᱮᱴ ᱤᱧ ᱢᱤᱫᱴᱟᱝ ᱦᱚᱸ ᱵᱟᱹᱧ ᱤᱥᱩ ᱟᱠᱟᱫ ᱠᱚᱣᱟ᱾ ᱮᱵᱚᱝ ᱛᱟᱨ ᱢᱚᱫᱽᱫᱷᱮ ᱟᱨᱚ ᱦᱚᱭᱛᱳ ᱱᱚᱜᱼᱚ ᱱᱚᱝᱠᱟᱱ ᱮᱴᱟᱜ ᱠᱟᱥᱴ ᱠᱚ ᱦᱮᱡ ᱠᱟᱱᱟ, ᱚᱢᱩᱠ ᱠᱟᱱᱟ, ᱦᱟᱱ ᱠᱟᱱᱟ, ᱯᱨᱟᱭ 300ᱴᱤ, ᱦᱚᱭᱛᱳ 400ᱴᱤ ᱠᱟᱱᱟ, ᱦᱚᱭᱛᱳ 15ᱴᱤᱧ ᱡᱮᱱᱩᱭᱤᱱ ᱟᱠᱟᱫᱟᱹᱧ, ᱵᱟᱫ ᱵᱟᱹᱠᱤ ᱡᱚᱛᱚᱧ ᱠᱮᱱᱥᱮᱞ ᱟᱠᱟᱫ ᱠᱚᱣᱟ᱾ ᱚᱱᱠᱟ ᱦᱚᱸ᱾ ᱮᱵᱚᱝ ᱠᱚᱞᱞᱟᱱᱤ ᱨᱮ ᱵᱮᱥ ᱠᱤᱪᱷᱩ ᱥᱟᱨᱴᱤᱯᱷᱤᱠᱮᱴ ᱠᱮᱱᱥᱮᱞ ᱠᱟᱱᱟ, ᱚᱱᱟ ᱦᱚᱸ ᱟᱞᱮ ᱞᱟᱹᱭ ᱟᱞᱮ ᱠᱟᱱᱟᱭ ᱡᱮ ᱚᱱᱠᱟ, ᱮᱵᱚᱝ ᱯᱨᱚᱭᱳᱡᱚᱱ ᱦᱚᱸ ᱞᱮᱠᱟ ᱟᱯᱮᱭᱟᱜ ᱤᱢᱮᱞ ᱨᱤᱧ ᱮᱢ ᱜᱚᱫ ᱠᱟᱜᱼᱟ ᱟᱨᱠᱤ᱾ ᱛᱟᱦᱞᱮ ᱦᱚᱸᱜᱼᱚ ᱱᱚᱝᱠᱟ ᱚᱸᱰᱮ ᱦᱩᱭ ᱠᱟᱱᱟ᱾ ᱮᱠᱷᱚᱱ ᱚᱱᱟ ᱚᱱᱮ CRI report ᱦᱚᱛᱮᱡ ᱛᱮ ᱯᱚᱨᱚᱵᱚᱨᱛᱤ ᱯᱚᱨᱡᱟᱭᱮ ᱛᱤᱦᱤᱧ ᱜᱮ SDO deputation ᱨᱮᱜᱮ ᱟᱞᱮ ᱜᱷᱳᱥᱚᱱᱟ ᱠᱮᱫᱟᱞᱮ ᱡᱮ ᱤᱭᱩᱯᱷᱟ ᱠᱷᱚᱡ ᱟᱜᱟᱢᱤ ᱥᱮᱯᱴᱮᱢᱵᱚᱨ ᱢᱟᱥ ᱨᱮ ᱱᱚᱣᱟ CRI ᱜᱷᱮᱨᱟᱣ ᱵᱟ ᱡᱚᱢᱮᱞᱟᱭ ᱵᱟ ᱵᱤᱠᱠᱷᱳᱵᱷ ᱯᱨᱚᱫᱚᱨᱥᱚᱱ ᱦᱩᱭᱩᱜᱼᱟ᱾ ᱠᱚᱨᱟᱣ ᱜᱮ ᱦᱩᱭᱩᱜ ᱛᱟᱵᱚᱱᱟ᱾ ᱟᱵᱚ ᱢᱤᱫᱴᱟᱝ ᱜᱮᱵᱚᱱ ᱪᱟᱹᱭᱟ ᱡᱮ CRI 2008 ᱥᱟᱞ ᱨᱮ ᱪᱮᱫ ᱦᱚᱛᱮᱡ ᱛᱮ ᱚᱸᱰᱮ ᱟᱞᱟᱫᱟ ᱵᱷᱟᱵᱮ ᱚᱱᱟ ᱨᱤᱯᱳᱨᱴ ᱮ ᱮᱢ ᱟᱠᱟᱫᱟᱭ᱾ ᱚᱱᱟ ᱨᱤᱯᱳᱨᱴ ᱫᱚ ᱦᱩᱭᱩᱜ ᱠᱟᱱᱟ ᱡᱮ ᱱᱩᱠᱩ ᱢᱟᱦᱟᱛᱚ ᱡᱟᱦᱟᱸᱭ ᱠᱚ ᱚᱞ ᱟᱠᱟᱫᱟ, ᱩᱱᱠᱩ ᱫᱚ ᱵᱮᱫᱤᱭᱟ ᱥᱟᱨᱴᱤᱯᱷᱤᱠᱮᱴ ᱮᱢ ᱜᱟᱱᱚᱜᱼᱟ ᱢᱮᱱᱛᱮ ᱠᱚ ᱰᱤᱠᱞᱟᱨᱮᱥᱚᱱ ᱠᱚ ᱮᱢ ᱟᱠᱟᱫᱟ᱾ ᱛᱟᱦᱞᱮ ᱚᱱᱟ ᱦᱩᱭᱩᱜ ᱠᱟᱱᱟ ᱠᱷᱩᱵ ᱜᱮᱲᱟᱠᱚᱞ᱾ ᱜᱮᱲᱟᱠᱚᱞ ᱢᱟᱱᱮ ᱯᱟᱨᱴᱤᱠᱩᱞᱟᱨ ᱠᱤᱪᱷᱩ ᱠᱤᱪᱷᱩ ᱦᱚᱲ ᱦᱚᱭ ᱯᱚᱞᱤᱴᱤᱠᱟᱞ ᱦᱩᱭ ᱫᱟᱲᱮᱭᱟᱜᱼᱟ, ᱮᱥᱯᱮᱠᱴ ᱠᱷᱚᱡ ᱦᱩᱭ ᱫᱟᱲᱮᱭᱟᱜᱼᱟ, ᱠᱤᱝᱵᱟ ᱚᱱᱱᱚ ᱠᱳᱱᱳ ᱠᱟᱨᱚᱱ ᱛᱮ ᱦᱩᱭ ᱫᱟᱲᱮᱭᱟᱜᱼᱟ᱾ ᱚᱱᱟ ᱯᱟᱨᱴᱤᱠᱩᱞᱟᱨ ᱩᱱ ᱥᱚᱢᱚᱭᱮᱨ ᱢᱚᱫᱽᱫᱷᱮ ᱠᱤᱪᱷᱩ ᱥᱟᱨᱴᱤᱯᱷᱤᱠᱮᱴ ᱠᱚ ᱮᱢ ᱠᱟᱜ ᱠᱚᱣᱟ, ᱮᱵᱚᱝ ᱚᱱᱟ ᱫᱚ ᱢᱟᱦᱟᱛᱚ᱾ ᱮᱵᱟᱨᱮ ᱢᱟᱦᱟᱛᱚ ᱵᱷᱩᱢᱤᱡ ᱦᱚᱸᱭ ᱚᱞ ᱫᱟᱲᱮᱭᱟᱜ ᱠᱟᱱᱟᱭ, ᱢᱟᱦᱟᱛᱚ ᱵᱮᱫᱤᱭᱟ ᱦᱚᱸᱭ ᱚᱞ ᱫᱟᱭ, ᱢᱟᱦᱟᱛᱚ ᱥᱟᱱᱛᱟᱲ ᱦᱚᱸᱭ ᱚᱞ ᱫᱟᱭ᱾ ᱚᱱᱟ ᱦᱚᱛᱮᱡ ᱛᱮ ᱵᱮᱥ ᱠᱤᱪᱷᱩ 24 ᱯᱚᱨᱜᱚᱱᱟ, ᱩᱛᱛᱚᱨ 24 ᱯᱚᱨᱜᱚᱱᱟ, ᱫᱚᱠᱠᱷᱤᱱ 24 ᱯᱚᱨᱜᱚᱱᱟ, ᱯᱩᱨᱟᱹ ᱢᱟᱱᱮ ᱦᱚᱡᱚᱵᱚᱡᱚᱨ ᱠᱟᱱᱟ ᱟᱨᱠᱤ᱾ ᱚᱸᱰᱮ ᱥᱟᱨᱴᱤᱯᱷᱤᱠᱮᱴ ᱚᱠᱚᱭ ᱡᱮᱠᱚ ᱮᱢᱟᱠᱚ ᱠᱟᱱᱟ ᱟᱨ ᱚᱠᱚᱭᱟᱜ ᱡᱮ ᱥᱟᱨᱴᱤᱯᱷᱤᱠᱮᱴ ᱪᱟᱞᱟᱜ ᱠᱟᱱᱟ, ᱚᱠᱚᱭ ᱵᱩᱡᱽ ᱵᱟᱠᱚ ᱵᱩᱡᱷᱟᱹᱣ ᱫᱟᱲᱮᱭᱟᱜ ᱠᱟᱱᱟ᱾ ᱩᱛᱛᱚᱨ 24 ᱯᱚᱨᱜᱚᱱᱟ, ᱫᱚᱠᱠᱷᱤᱱ 24 ᱯᱚᱨᱜᱚᱱᱟ ᱨᱮᱱᱟᱜ ᱠᱟᱛᱷᱟᱢ ᱞᱟᱹᱭ ᱠᱮᱫᱟ, ᱚᱸᱰᱮ ᱢᱤᱫᱴᱮᱱ MLA, ᱱᱤᱛ ᱦᱚᱸ ᱥᱤᱴᱤᱝ MLA ᱢᱮᱱᱟᱭᱟ, ᱡᱟᱦᱟᱸᱭ ᱫᱚ ᱢᱟᱦᱟᱛᱚ ᱠᱟᱱᱟᱭ᱾ ᱟᱫᱚ ᱱᱚᱣᱟ ᱵᱟᱠᱷᱨᱟ ᱛᱮᱦᱚᱸ ᱯᱮ ᱪᱤᱱᱛᱟᱹ ᱵᱷᱟᱵᱽᱱᱟᱭᱮᱫᱟ ᱥᱮ ᱵᱟᱝ? ᱦᱮᱸ, ᱱᱚᱣᱟ ᱢᱟ ᱠᱟᱛᱷᱟ ᱠᱟᱱ ᱜᱮ, ᱱᱚᱣᱟ ᱢᱟ ᱚᱞᱨᱮᱰᱤ ᱦᱟᱭ ᱠᱳᱨᱴ ᱨᱮ ᱠᱮᱥ ᱪᱟᱹᱞᱩ ᱟᱠᱟᱱᱟ᱾ ᱚᱞᱨᱮᱰᱤ WBSTW case ᱟᱠᱟᱫᱟᱭ, ᱮᱵᱚᱝ ᱚᱱᱟ ᱚᱞᱨᱮᱰᱤ ᱵᱟᱨᱭᱟ ᱦᱤᱭᱟᱨᱤᱝ ᱦᱩᱭ ᱟᱠᱟᱱᱟ᱾ ᱮᱠᱷᱚᱱ ᱵᱟᱨᱭᱟ ᱦᱤᱭᱟᱨᱤᱝ ᱮᱨ ᱯᱚᱨᱮ ᱮᱠᱷᱚᱱ ᱞᱟᱥᱴ ᱡᱮ ᱦᱤᱭᱟᱨᱤᱝ ᱦᱩᱭ ᱨᱮᱱᱟᱜ, ᱯᱷᱟᱭᱱᱮᱞ ᱦᱤᱭᱟᱨᱤᱝ ᱦᱩᱭ ᱨᱮᱱᱟᱜ ᱠᱟᱛᱷᱟ, ᱚᱱᱟ ᱫᱚ ᱮᱠᱷᱚᱱᱳ ᱟᱹᱣᱨᱤ ᱦᱩᱭᱩᱜᱼᱟ᱾ ᱚᱱᱟ ᱫᱚ ᱪᱮᱥᱴᱟ ᱪᱚᱨᱤᱛᱨᱚ ᱪᱟᱹᱞᱩᱜ ᱠᱟᱱᱟ, ᱛᱤᱥ ᱚᱱᱟ ᱫᱚ ᱨᱟᱠᱟᱵ ᱨᱮᱱᱟᱜ ᱪᱮᱥᱴᱟ ᱦᱩᱭᱩᱜ ᱠᱟᱱᱟ᱾ ᱱᱚᱣᱟ ᱦᱚᱸᱛᱚ ᱥᱚᱵ ᱢᱮᱱᱥᱮᱱᱤᱝ ᱟᱠᱚ, ᱢᱮᱱᱥᱮᱱᱤᱝ ᱢᱟᱱᱮ ᱦᱟᱭ ᱠᱳᱨᱴ ᱨᱮ ᱞᱟᱹᱭ ᱦᱩᱭᱩᱜᱼᱟ ᱡᱮ ᱱᱚᱣᱟ ᱠᱮᱥ ᱫᱚᱧ ᱨᱟᱠᱟᱵ ᱮᱫᱟ, ᱚᱱᱮ ᱚᱱᱮᱠ ᱚᱱᱟ ᱥᱤᱥᱴᱮᱢ ᱢᱮᱱᱟᱜ ᱛᱟᱠᱚᱣᱟ᱾ ᱛᱚ ᱚᱱᱟ ᱠᱮᱥ ᱱᱤᱭᱟᱹ ᱢᱩᱪᱟᱹᱫ ᱠᱮᱥ ᱠᱟᱱᱟ ᱟᱨᱠᱤ, ᱢᱟᱱᱮ ᱢᱩᱪᱟᱹᱫ ᱦᱤᱭᱟᱨᱤᱝ ᱠᱟᱱᱟ ᱟᱨᱠᱤ᱾ ᱟᱫᱚ ᱚᱱᱟ ᱦᱚᱸ ᱠᱮᱥ ᱪᱟᱹᱞᱩᱜ ᱠᱟᱱᱟ, ᱚᱸᱰᱮ ᱛᱚ ᱚᱞᱨᱮᱰᱤ ᱟᱵᱚᱣᱟᱜ ᱥᱮᱫ ᱜᱮ ᱮᱠᱴᱩ ᱯᱞᱟᱥ ᱯᱚᱭᱮᱱᱴ ᱦᱮᱱᱟᱜᱼᱟ ᱟᱨᱠᱤ, ᱚᱱᱟ ᱧᱮᱞ ᱦᱩᱭ ᱠᱟᱱᱟ, ᱠᱟᱨᱚᱱ ᱟᱭᱟᱜ ᱫᱚᱞᱤᱞ ᱨᱮ ᱠᱩᱲᱢᱤ ᱢᱟᱦᱟᱛᱚ ᱦᱮᱱᱟᱜᱼᱟ᱾ ᱦᱮᱸ, ᱟᱨ ᱫᱚᱞᱤᱞ ᱡᱮᱦᱮᱛᱩ ᱯᱮᱭᱟ ᱯᱩᱱᱭᱟ ᱟᱵᱚ ᱵᱚᱱ ᱛᱩᱫ ᱟᱠᱟᱫᱟ ᱚᱸᱰᱮ ᱠᱷᱚᱡ, ᱟᱨ ᱛᱟᱦᱞᱮ ᱠᱩᱲᱢᱤ ᱢᱟᱦᱟᱛᱚ ᱢᱤᱫ ᱦᱚᱲ ᱱᱚᱛᱮ ᱫᱚᱠᱚ ᱟᱱᱫᱳᱞᱚᱱ ᱜᱩᱡᱩᱜ ᱠᱟᱱᱟ ᱮᱥᱴᱤ ᱞᱟᱹᱜᱤᱫ, ᱟᱨ ᱱᱚᱛᱮ ᱫᱚ ᱠᱩᱲᱢᱤ ᱢᱟᱦᱟᱛᱚ ᱪᱩᱠᱩ ᱪᱩᱠᱩ ᱛᱮ ᱥᱟᱨᱴᱤᱯᱷᱤᱠᱮᱴ ᱮ ᱵᱮᱱᱟᱣ ᱟᱠᱟᱫᱟᱭ᱾ ᱟᱨ ᱱᱩᱠᱩ ᱫᱚ ᱮᱠᱵᱟᱨᱮ ᱡᱚᱛᱚ ᱠᱚ ᱟᱭᱚᱛᱛᱚᱭᱮᱫᱟ ᱟᱵᱚᱣᱟᱜ, ᱢᱟᱱᱮ ᱠᱚᱠᱷᱚᱱᱳ ᱯᱟᱜᱽᱲᱤ ᱠᱚ ᱵᱩᱡᱷᱟᱹᱣᱮᱫᱟ, ᱠᱚᱠᱷᱚᱱᱳ ᱠᱟᱨᱟᱢ ᱠᱚ ᱯᱩᱡᱟᱹᱭᱮᱫᱟ, ᱠᱚᱠᱷᱚᱱᱳ ᱢᱟᱱᱮ ᱟᱵᱚᱣᱟᱜ ᱡᱟᱦᱟᱸ ᱡᱟᱦᱟᱸ ᱠᱟᱞᱪᱟᱨ, ᱦᱮᱸ, ᱚᱠᱟᱨᱮ ᱡᱟᱦᱮᱨ ᱵᱚᱸᱜᱟᱭ ᱫᱟᱠᱚ, ᱱᱚᱜᱼᱚ ᱱᱟ ᱠᱚ ᱩᱱᱠᱩ ᱠᱚ ᱡᱚᱛᱚ ᱦᱚᱲ ᱛᱮᱠᱚ ᱩᱫᱩᱜ ᱞᱟᱹᱜᱤᱫᱚᱜ ᱠᱟᱱᱟ᱾ ᱮᱠᱷᱚᱱ ᱱᱚᱰᱮ ᱢᱤᱫᱴᱟᱝ ᱯᱨᱚᱪᱷᱚᱱᱱᱚ ᱢᱤᱫᱴᱟᱝ ᱥᱚᱨᱠᱟᱨᱮ ᱢᱤᱫᱴᱟᱝ ᱢᱚᱫᱚᱫ ᱦᱮᱱᱟᱜᱼᱟ, ᱚᱱᱟ ᱜᱮ ᱦᱩᱭᱩᱜ ᱠᱟᱱᱟ ᱠᱷᱩᱵ, ᱢᱟᱱᱮ, ᱠᱷᱩᱵ ᱥᱟᱝᱜᱷᱟᱛᱤᱠ ᱵᱤᱥᱚᱭ ᱟᱨᱠᱤ᱾ ᱟᱢ ᱪᱮᱥᱴᱟᱭᱮᱫᱟᱢ, ᱟᱵᱚ ᱵᱚᱱ ᱟᱱᱫᱳᱞᱚᱱ ᱫᱟ, ᱥᱟᱠᱥᱮᱥᱯᱷᱩᱞᱚᱜ ᱠᱟᱱᱟ ᱵᱚᱱ, ᱥᱟᱨᱴᱤᱯᱷᱤᱠᱮᱴ ᱠᱮᱱᱥᱮᱞ ᱦᱚᱸ ᱠᱮᱱᱥᱮᱞᱚᱜ ᱠᱟᱱᱟ, ᱠᱤᱱᱛᱩ ᱵᱤᱥᱮᱥ ᱵᱤᱥᱮᱥ ᱦᱚᱲᱟᱜ ᱥᱟᱨᱴᱤᱯᱷᱤᱠᱮᱴ ᱠᱮᱱᱥᱮᱞ ᱛᱮ ᱠᱷᱩᱵ ᱢᱩᱥᱠᱤᱞᱚᱜ ᱠᱟᱱᱟ, ᱠᱟᱨᱚᱱ ᱨᱟᱥᱴᱨᱤᱭᱚ ᱵᱷᱟᱵᱮ ᱵᱟ ᱥᱚᱨᱠᱟᱨ ᱜᱚᱛᱚ ᱵᱷᱟᱵᱮ ᱡᱟᱦᱟᱸ ᱠᱚ ᱢᱮᱛᱟᱜ ᱠᱟᱱᱟ, ᱩᱱᱠᱩᱣᱟᱜ ᱠᱤᱪᱷᱩ ᱯᱨᱚᱪᱷᱚᱱᱱᱚ ᱢᱚᱫᱚᱫ ᱦᱮᱱᱟᱜᱼᱟ᱾ ᱟᱪᱪᱷᱟ, ᱟᱢ ᱢᱤᱫᱴᱟᱝ ᱠᱟᱛᱷᱟ ᱫᱤᱥᱟᱹᱭ ᱢᱮᱥᱮ, ᱟᱵᱚᱨᱮᱱ ᱩᱱᱟᱹᱜ ᱜᱟᱱ ᱮᱢᱮᱞᱮ ᱦᱮᱱᱟᱜ ᱠᱚᱣᱟ, ᱦᱚᱭᱛᱚ ᱥᱮᱞᱳᱴᱮᱯ ᱞᱟᱜᱟᱣ ᱠᱟᱛᱮ ᱢᱮᱱᱟᱜ ᱠᱚ ᱪᱚᱝ, ᱵᱳᱵᱟ ᱜᱮ ᱪᱚᱝ, ᱢᱟᱱᱮ ᱵᱩᱡᱷᱟᱹᱣ ᱵᱩᱡᱷᱟᱹᱣ ᱛᱮᱞᱮ ᱞᱟᱸᱜᱟ ᱪᱟᱵᱟᱣ ᱠᱟᱱᱟ᱾ ᱟᱨᱮ ᱵᱷᱟᱭ, ᱟᱯᱮ ᱥᱟᱛᱮ ᱜᱮ ᱴᱤᱮᱥᱤ ᱨᱮ ᱢᱤᱴᱤᱝ ᱮᱫᱟᱭ ᱩᱱᱤ ᱦᱚᱲ, ᱪᱮᱫᱟᱜ ᱵᱟᱯᱮ ᱢᱮᱱ ᱫᱟᱲᱮᱭᱟᱭ ᱠᱟᱱᱟ ᱡᱮ ᱱᱩᱭ ᱦᱚᱲ ᱫᱚ ᱡᱮᱱᱩᱭᱤᱱ ᱵᱟᱝ ᱠᱟᱱᱟ? ᱩᱱᱟᱹᱜ ᱚᱵᱷᱤᱡᱳᱜᱽ ᱡᱚᱠᱷᱚᱱ ᱨᱟᱠᱟᱵ ᱠᱟᱱᱟ, ᱛᱟᱦᱞᱮ ᱩᱱᱤ ᱦᱚᱲ ᱫᱚᱦᱚ ᱨᱮᱱᱟᱜ ᱪᱮᱫ ᱫᱚᱨᱠᱟᱨ ᱦᱮᱱᱟᱜᱼᱟ? ᱛᱟᱦᱞᱮ ᱱᱚᱣᱟ ᱠᱚ ᱱᱟᱥᱮᱱᱟᱜ ᱡᱩᱫᱤ ᱵᱟᱯᱮ ᱢᱮᱱ ᱫᱟᱲᱮᱭᱟᱜᱼᱟ, ᱛᱟᱦᱞᱮ ᱟᱯᱮ ᱫᱚ ᱪᱤᱠᱟᱹᱛᱮ? ᱥᱩᱠᱩᱢᱟᱨ ᱢᱟᱦᱟᱛᱚ ᱮᱵᱷᱤᱰᱮᱱᱥ ᱦᱮᱱᱟᱜᱼᱟ᱾ ᱟᱞᱮ ᱡᱟᱦᱟᱸ ᱮᱵᱷᱤᱰᱮᱱᱥ ᱛᱮᱞᱮ ᱢᱮᱱ ᱫᱟᱲᱮᱭᱟᱜ ᱠᱟᱱᱟ, ᱚᱱᱟ ᱮᱵᱷᱤᱰᱮᱱᱥ ᱵᱤᱨᱵᱟᱦᱟ ᱯᱚᱨᱡᱚᱱᱛᱚ ᱞᱮ ᱮᱢ ᱦᱚᱴᱚ ᱟᱠᱟᱫᱮᱭᱟ᱾ ᱮᱴᱟᱜ ᱮᱢᱮᱞᱮ ᱦᱚᱸᱞᱮ ᱢᱮᱱ ᱠᱟᱜ ᱠᱚᱣᱟ, ᱫᱮᱵᱫᱟᱥ ᱵᱟᱹᱵᱩ ᱛᱟᱠᱚ ᱦᱚᱸᱞᱮ ᱢᱮᱱ ᱠᱟᱜ ᱠᱚᱣᱟ, ᱡᱟᱦᱟᱸᱭ ᱮᱢᱮᱞᱮ ᱦᱮᱱᱟᱜ ᱠᱚᱣᱟ ᱱᱤᱛᱚᱜ᱾ ᱟᱞᱮ ᱢᱨᱤᱛᱛᱩᱧᱡᱚᱭ ᱵᱟᱹᱵᱩ ᱦᱚᱸᱞᱮ ᱮᱢ ᱠᱟᱫᱮᱭᱟ ᱡᱮ, ᱵᱟᱝ, ᱟᱞᱮ ᱢᱟ, ᱟᱢ ᱛᱚ ᱢᱮᱱᱮᱫ ᱛᱟᱦᱮᱸᱫ ᱡᱮ ᱟᱞᱮ ᱥᱟᱨᱴᱤᱯᱷᱤᱠᱮᱴ ᱯᱷᱮᱠ ᱠᱚ ᱩᱫᱩᱜ ᱟᱞᱮ ᱢᱮ᱾ ᱫᱮᱵᱱᱟᱨᱟᱭᱚᱱ᱾ ᱫᱮᱵᱽᱱᱟᱛᱷ, ᱫᱮᱵᱽᱱᱟᱛᱷ᱾ ᱦᱮᱸ, ᱳ, ᱫᱮᱵᱽᱱᱟᱨᱟᱭᱚᱱ, ᱫᱮᱵᱽᱱᱟᱛᱷ᱾ ᱫᱮᱵᱽᱱᱟᱛᱷ, ᱫᱮᱵᱽᱱᱟᱛᱷ, ᱦᱮᱸ, ᱫᱮᱵᱽᱱᱟᱛᱷ᱾ ᱦᱮᱸ, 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 ᱫᱮᱵᱽᱱᱟᱛᱷ ᱵᱟᱹᱵᱩ᱾ ᱛᱚ ᱢᱮᱱ ᱦᱩᱭ ᱠᱟᱱᱟ᱾ ᱮᱠᱷᱚᱱ ᱱᱚᱣᱟ ᱟᱞᱮ ᱴᱷᱮᱱ ᱞᱮ, ᱟᱞᱮ ᱮᱨ ᱵᱮᱥᱤ ᱪᱮᱫ ᱞᱮ ᱪᱤᱠᱟᱹ ᱫᱟᱲᱮᱭᱟᱜᱼᱟ? ᱛᱟᱦᱞᱮ ᱮᱨᱯᱚᱨᱮ ᱱᱚᱣᱟ ᱟᱠᱚ ᱡᱩᱫᱤ ᱱᱟᱥᱮᱱᱟᱜ ᱡᱩᱫᱤ ᱠᱚ ᱢᱮᱱᱟ ᱡᱮ ᱵᱟᱝ, ᱱᱚᱣᱟ ᱫᱚ ᱮᱠᱴᱩᱠᱩ ᱧᱮᱞ ᱢᱮ ᱵᱟ ᱮᱠᱴᱩ ᱵᱩᱡᱷᱟᱹᱣ ᱢᱮ ᱱᱚᱣᱟ ᱫᱚ, ᱛᱟᱦᱞᱮ ᱠᱷᱟᱡ ᱜᱮ ᱦᱩᱭ ᱠᱚᱜᱼᱟ᱾ ᱠᱤᱱᱛᱩ ᱩᱱᱠᱩ ᱛᱚ ᱵᱟᱠᱚ ᱢᱮᱱ ᱮᱫᱟ᱾ ᱥᱟᱵᱷᱟᱵᱤᱠ ᱠᱟᱨᱚᱱ ᱮᱴᱟ ᱢᱤᱫᱴᱟᱝ ᱢᱟᱱᱮ ᱚᱥᱚᱢᱚ ᱞᱚᱲᱟᱭ ᱟᱨᱠᱤ ᱪᱟᱹᱞᱩᱜ ᱠᱟᱱᱟ ᱟᱨᱠᱤ᱾ ᱛᱚᱵᱩ ᱢᱟᱱᱮ ᱡᱚᱛᱚᱴᱟ ᱵᱚᱱ ᱠᱟᱹᱢᱤ ᱫᱟᱲᱮᱭᱟᱜ ᱠᱟᱱᱟ᱾ ᱰᱮᱯᱩᱴᱮᱥᱚᱱ ᱦᱩᱭᱱᱟ ᱠᱚᱞᱭᱟᱱᱤ ᱨᱮ, ᱱᱚᱣᱟ ᱛᱤᱱᱟᱹᱜ ᱜᱟᱱ ᱥᱚᱯᱷᱚᱞ ᱢᱮᱱᱛᱮ ᱟᱢᱮᱢ ᱢᱮᱱ ᱮᱫᱟ, ᱧᱮᱞ ᱮᱫᱟ? ᱟᱪᱪᱷᱟ, ᱱᱚᱣᱟ ᱫᱚ ᱮᱠᱟᱞ ᱮᱠᱷᱚᱱ ᱚᱵᱚᱥᱥᱳᱭ ᱢᱤᱫᱴᱟᱝ ᱮᱠᱴᱩ ᱥᱚᱢᱚᱭ ᱨᱮᱱᱟᱜ ᱮᱠᱴᱩ ᱵᱮᱯᱟᱨ ᱠᱟᱱᱟ᱾ ᱮᱠᱷᱚᱱ ᱟᱯᱟᱛᱚ ᱫᱨᱤᱥᱴᱤᱛᱮ ᱡᱟ ᱢᱚᱱᱮ ᱦᱩᱭᱩᱜ ᱠᱟᱱᱟ, ᱡᱮᱵᱷᱟᱵᱮ ᱟᱥᱥᱚᱥᱛᱚ ᱟᱠᱟᱫ ᱞᱮᱭᱟᱭ, ᱛᱟᱛᱮ ᱛᱚ ᱢᱚᱱᱮ ᱦᱩᱭᱩᱜ ᱠᱟᱱᱟ ᱡᱮ ᱴᱷᱤᱠ ᱜᱮᱭᱟ, ᱠᱳᱱᱳ ᱚᱥᱩᱵᱤᱫᱷᱟ ᱵᱟᱹᱱᱩᱜᱼᱟ ᱮᱵᱚᱝ 100% ᱟᱵᱚ ᱥᱟᱠᱥᱮᱥᱯᱷᱩᱞ ᱧᱟᱢᱟ, ᱱᱚᱣᱟ ᱴᱩᱠᱩ ᱟᱥᱥᱚᱥᱛᱚ ᱟᱠᱟᱫ ᱞᱮᱭᱟ᱾ ᱢᱮᱱᱫᱟᱭ, ᱟᱞᱮ ᱡᱮᱠᱳᱱᱳ ᱤᱱᱠᱩᱭᱟᱨᱤ ᱨᱮ ᱡᱩᱫᱤ ᱟᱞᱮᱨᱮᱱ ᱦᱚᱲ ᱠᱚ ᱛᱟᱦᱮᱱᱟ, ᱢᱟᱱᱮ ᱟᱵᱚᱨᱮᱱ ᱦᱚᱲ ᱠᱚ ᱛᱟᱦᱮᱱᱟ, ᱛᱟᱦᱚᱞᱮ ᱠᱷᱟᱡ ᱵᱤᱨᱟᱴ ᱯᱞᱟᱥ ᱯᱚᱭᱮᱱᱴ᱾ ᱠᱟᱨᱚᱱ ᱠᱤ, ᱩᱱᱤ ᱫᱚ ᱵᱷᱩᱡᱩᱝ ᱵᱷᱟᱡᱟᱝ ᱠᱟᱛᱮ ᱡᱟᱦᱟᱱᱟᱜ ᱥᱟᱨᱴᱤᱯᱷᱤᱠᱮᱴ, ᱡᱟᱦᱟᱱᱟᱜ ᱠᱚᱯᱤ ᱫᱚ ᱵᱟᱭ ᱮᱢ ᱫᱟᱲᱮᱭᱟᱜᱼᱟ᱾ ᱤᱧ ᱯᱚᱨᱤᱥᱠᱟᱨ SDO ᱴᱷᱮᱱ ᱟᱞᱮ ᱛᱮᱦᱮᱧ ᱞᱮ ᱢᱮᱱ ᱠᱮᱫᱟ, "স্যার, আপনি যখন একটা সার্টিফিকেট ইস্যু করেন, তখন আপনার একটা গাইডলাইন আছে, এবং সেই গাইডলাইনটা হচ্ছে আপনার প্রধান গাইডলাইন হচ্ছে বংশ তালিকা আপনার। তাহলে 1950 সালের একজনের বংশ তালিকা আপনি দেখলেন না, আর আপনি সার্টিফিকেট দিয়ে দিলেন, তাহলে আপনি এটাকে আমাদের এসিওর করুন।" ᱛᱟᱦᱞᱮ ᱟᱵᱚ ᱩᱱᱤ ᱡᱮ ᱵᱟᱵᱚᱱ ᱧᱮᱞ ᱧᱟᱢᱮ ᱠᱟᱱᱟ, ᱱᱤᱛᱚᱜ ᱫᱚᱵᱚᱱ ᱧᱮᱞ ᱧᱟᱢᱮᱭᱟ᱾ ᱡᱚᱠᱷᱚᱱ ᱜᱮ ᱥᱟᱨᱴᱤᱯᱷᱤᱠᱮᱴ ᱤᱥᱩᱭᱟᱭ ᱵᱟ ᱡᱚᱠᱷᱚᱱ ᱜᱮ ᱦᱤᱭᱟᱨᱤᱝ ᱟᱭ, ᱟᱵᱚ ᱵᱚᱱ ᱪᱮᱠ ᱫᱟᱲᱮᱭᱟᱜᱼᱟ, ᱠᱨᱚᱥ ᱫᱟᱲᱮᱭᱟᱜᱼᱟ ᱵᱚᱱ ᱡᱮ ᱟᱢ ᱫᱚ ᱱᱚᱣᱟ ᱫᱚ ᱠᱩᱨᱛᱟᱢ, ᱱᱟᱣᱟ ᱫᱚ ᱚᱠᱟ ᱠᱷᱚᱡ ᱦᱮᱡ ᱮᱱ ᱛᱟᱢᱟ, ᱟᱢᱟᱝ ᱚᱱᱟ ᱠᱨᱤᱥᱴᱤ ᱠᱟᱞᱪᱟᱨ ᱚᱠᱟ ᱨᱮ ᱛᱟᱢ᱾ ᱟᱵᱚᱨᱮᱱ ᱡᱟᱦᱟᱸ ᱛᱤᱱᱟᱹᱜ ᱵᱮᱫᱤᱭᱟ ᱦᱮᱱᱟᱜ ᱠᱚᱣᱟ ᱚᱸᱰᱮ, ᱩᱱᱠᱩ ᱠᱚ ᱛᱟᱦᱮᱱᱟ᱾ ᱛᱮᱦᱮᱧ ᱵᱚᱱ ᱜᱟᱞᱢᱟᱨᱟᱣ ᱠᱮᱫᱟ, ᱵᱷᱩᱢᱤ ᱡᱟᱦᱟᱸ ᱠᱟᱱᱟ ᱩᱱᱠᱩ ᱠᱚ ᱛᱟᱦᱮᱱᱟ᱾ ᱛᱟᱦᱞᱮ ᱥᱟᱵᱷᱟᱵᱤᱠ ᱠᱟᱨᱚᱱ ᱨᱮᱜᱮ ᱱᱚᱣᱟ ᱫᱚ ᱢᱤᱫᱴᱟᱝ ᱟᱵᱚᱣᱟᱜ 100% ᱥᱟᱠᱥᱮᱥᱯᱷᱩᱞ ᱠᱟᱱᱟ ᱢᱮᱱᱛᱮᱜᱮ ᱤᱧ ᱫᱚᱧ ᱢᱚᱱᱮ ᱤᱫᱤᱧ᱾ ᱮᱵᱚᱝ ᱮᱴᱟᱜ ᱦᱚᱸ ᱥᱟᱨᱴᱤᱯᱷᱤᱠᱮᱴ ᱠᱚᱦᱚᱸ ᱥᱟᱨᱪᱤᱝᱚᱜᱼᱟ, ᱵᱤᱥᱮᱥ ᱠᱚᱨᱮ ᱮᱠᱟᱨᱮ ᱯᱟᱨᱴᱤᱠᱩᱞᱟᱨ ᱮᱠᱟᱨᱮ ᱯᱟᱨᱥᱟᱞ ᱵᱟᱹᱵᱩᱭ ᱛᱟᱦᱮᱸ ᱠᱟᱱᱟ ᱚᱸᱰᱮ, ᱟᱵᱚᱨᱮᱱ ᱰᱚᱠᱴᱚᱨ ᱥᱩᱵᱳᱫᱷ ᱵᱟᱹᱵᱩᱭ ᱛᱟᱦᱮᱸ ᱠᱟᱱᱟ, ᱮᱠᱟᱨᱮ ᱯᱟᱨᱴᱤᱠᱩᱞᱟᱨ ᱯᱟᱨᱥᱟᱞ ᱵᱟᱹᱵᱩ ᱱᱤᱡᱮ ᱛᱩᱞ ᱞᱮᱫᱟᱭ ᱡᱮ ᱠᱚᱞᱭᱟᱱᱤ ᱠᱷᱚᱡ ᱪᱤᱯ ᱥᱮᱠᱨᱮᱴᱟᱨᱤ ᱠᱷᱚᱡ ᱪᱤᱴᱷᱤ ᱟᱠᱟᱫ ᱠᱚᱣᱟ ᱠᱚ ᱡᱮ ᱟᱢᱟᱝ SDO ᱠᱷᱚᱡ ᱢᱚᱱᱰᱚᱞ ᱛᱤᱱᱟᱹᱜ ᱜᱟᱱ ᱥᱟᱨᱴᱤᱯᱷᱤᱠᱮᱴ ᱛᱩᱫ ᱟᱠᱟᱱᱟ, ᱢᱟᱦᱟᱛᱚ ᱛᱤᱱᱟᱹᱜ ᱛᱩᱫ ᱠᱟᱱᱟ? ᱢᱟᱦᱟᱛᱚ ᱫᱚ ᱠᱷᱩᱵ ᱠᱚᱢ, ᱮᱠᱨᱮ ᱠᱷᱩᱵ ᱠᱚᱢᱮ ᱢᱮᱱᱫᱟᱭ, 12ᱴᱤ ᱥᱮ 13ᱴᱤ ᱢᱮᱱ ᱠᱮᱫᱟᱭ, ᱱᱚᱣᱟ ᱛᱩᱫ ᱟᱠᱟᱱᱟ᱾ ᱢᱟᱱᱮ ᱮᱠᱷᱚᱱ ᱫᱚ ᱡᱮᱦᱮᱛᱩ ᱠᱚ ᱵᱚᱱᱫᱚ ᱟᱠᱟᱫ ᱛᱮ, ᱠᱤᱱᱛᱩ ᱱᱚᱰᱮ ᱢᱚᱱᱰᱚᱞ ᱯᱨᱟᱭ 700-800 ᱥᱟᱨᱴᱤᱯᱷᱤᱠᱮᱴ ᱛᱩᱫ ᱟᱠᱟᱱᱟ᱾ ᱢᱮᱱᱫᱟᱭ ᱱᱚᱣᱟ ᱠᱚ ᱥᱚᱢᱚᱭ ᱡᱚᱛᱚ ᱜᱤᱧ ᱮᱱᱠᱩᱣᱟᱨᱤᱭᱟ, ᱡᱚᱛᱚ ᱜᱤᱧ ᱦᱤᱭᱟᱨᱤᱝᱟ, ᱱᱚᱣᱟ ᱢᱮᱱᱛᱮ ᱟᱞᱮ ᱟᱥᱥᱚᱥᱛᱚ ᱟᱠᱟᱫ ᱞᱮᱭᱟ᱾ ᱮᱵᱚᱝ ᱟᱯᱮ ᱤᱧ ᱥᱟᱛᱮ ᱯᱩᱨᱟᱹ ᱡᱳᱜᱟᱡᱳᱜᱽ ᱱᱩᱱᱟᱹᱜ ᱵᱚᱱ ᱟᱸᱫᱳᱲ ᱮᱫᱟ, ᱱᱩᱱᱟᱹᱜ ᱠᱮᱱᱥᱮᱞᱚᱜ ᱠᱟᱱᱟ, ᱛᱟᱹᱣ ᱨᱮᱦᱚᱸ ᱧᱮᱞᱚᱜ ᱠᱟᱱᱟ ᱠᱚᱞᱮᱡᱽ ᱤᱭᱩᱱᱤᱵᱷᱟᱨᱥᱤᱴᱤ ᱠᱚᱨᱮ, ᱮᱢᱚᱱᱠᱤ PhD ᱫᱷᱟᱹᱨᱤᱡ ᱨᱮ ᱱᱤᱛ ᱦᱚᱸ ᱜᱤᱫᱽᱨᱟᱹ ᱠᱚ ᱚᱱᱟ ᱯᱷᱮᱠ ST certificate ᱟᱛᱮᱫ ᱠᱚ, ᱯᱷᱮᱠ ᱟᱹᱫᱤᱵᱟᱹᱥᱤ ᱥᱟᱡᱟᱣ ᱠᱟᱛᱮᱫ ᱚᱸᱰᱮ ᱠᱚ ᱮᱰᱢᱤᱥᱚᱱᱚᱜ ᱠᱟᱱᱟ᱾ ᱱᱚᱣᱟ ᱪᱮᱠᱟ ᱛᱮᱵᱚᱱ ᱴᱮᱠᱟᱣ ᱫᱟᱨᱟᱢᱟ? ᱦᱮᱸ, ᱱᱚᱣᱟ ᱠᱟᱱᱟ ᱢᱟᱱᱮ ᱟᱹᱰᱤ ᱜᱟᱹᱦᱤᱨ ᱨᱮᱱᱟᱜ ᱵᱤᱥᱚᱭ ᱱᱚᱣᱟ ᱫᱚ᱾ ᱪᱮᱫᱟᱜ ᱜᱟᱹᱦᱤᱨ ᱨᱮᱱᱟᱜ ᱵᱤᱥᱚᱭ ᱦᱩᱭᱩᱜ ᱠᱟᱱᱟ, ᱢᱤᱫ ᱥᱮᱫ ᱠᱷᱚᱡ ᱟᱵᱚ ᱫᱚᱵᱚᱱ ᱥᱮ ᱤᱭᱟᱹ ᱞᱮᱠᱟ, ᱜᱩᱰᱩ ᱞᱮᱠᱟ᱾ ᱟᱵᱚ ᱧᱮᱞ ᱢᱮ, ᱢᱤᱫ ᱥᱮᱫ ᱠᱷᱚᱡ ᱞᱟ ᱤᱫᱤᱭ ᱠᱷᱟᱡ ᱫᱚ ᱦᱟᱹᱱᱤ ᱫᱚ ᱯᱷᱩᱴᱩᱡ ᱤᱫᱤᱭᱮᱫᱟ ᱦᱟᱱᱛᱮ ᱞᱟᱦᱟ ᱥᱮᱫ᱾ ᱛᱚ ᱥᱮᱭ ᱨᱚᱠᱚᱢ ᱦᱩᱭᱩᱜ ᱠᱟᱱᱟ ᱱᱚᱣᱟ ᱫᱚ᱾ ᱟᱢ ᱢᱤᱫ ᱥᱮᱫ ᱠᱷᱚᱱ ᱡᱟᱨᱯᱟ ᱤᱫᱤᱭ ᱠᱟᱱᱟ ᱟᱨ ᱢᱤᱫ ᱥᱮᱫ ᱠᱷᱚᱱ ᱥᱟᱨᱴᱤᱯᱷᱤᱠᱮᱴ ᱛᱩᱫ ᱠᱟᱱᱟ᱾ ᱱᱚᱰᱮ ᱫᱚ ᱦᱩᱭᱩᱜ ᱠᱟᱱᱟ ᱯᱚᱨᱤᱥᱠᱟᱨ ᱢᱤᱫᱴᱟᱝ ᱥᱚᱨᱠᱟᱨᱟᱜ ᱢᱤᱫᱴᱟᱝ ᱢᱚᱱᱳᱵᱷᱟᱵ ᱱᱚᱰᱮ ᱠᱟᱡᱽ ᱮᱫᱟᱭ᱾ ᱛᱚ ᱛᱮᱦᱮᱧ ᱠᱷᱚᱡ ᱛᱚ ᱱᱚᱣᱟ ᱯᱨᱮᱠᱴᱤᱥ ᱫᱚ ᱵᱟᱝ ᱠᱟᱱᱟ᱾ ᱚᱱᱟ CPM ᱟᱢᱚᱞ ᱨᱮᱱᱟᱜ ᱞᱟᱦᱟ ᱠᱷᱚᱡ, ᱠᱚᱝᱜᱨᱮᱥ ᱟᱢᱚᱞ ᱠᱷᱚᱡ ᱜᱮ ᱱᱚᱣᱟ ᱫᱚ ᱯᱨᱮᱠᱴᱤᱥ ᱠᱟᱱᱟ᱾ ᱠᱤᱪᱷᱩ ᱦᱚᱲ ᱵᱷᱩᱣᱟᱹ ᱥᱟᱨᱴᱤᱯᱷᱤᱠᱮᱴ ᱦᱟᱛᱟᱣ ᱞᱟᱹᱜᱤᱫ ᱨᱮᱰᱤ ᱢᱮᱱᱟᱜ ᱠᱚᱣᱟ᱾ ᱛᱟᱦᱞᱮ ᱚᱱᱠᱟ ᱜᱮ ᱡᱚᱢᱟ ᱡᱚᱢᱟ ᱛᱮ, ᱡᱚᱢᱟ ᱡᱚᱢᱟ ᱛᱮ ᱛᱤᱦᱤᱧ ᱯᱨᱟᱭ ᱞᱟᱠᱷ ᱠᱷᱟᱱᱮᱠ, 2-3 ᱞᱟᱠᱷ, 4 ᱞᱟᱠᱷ ᱟᱢ ᱫᱚ ᱥᱟᱨᱴᱤᱯᱷᱤᱠᱮᱴ ᱤᱥᱩ ᱟᱠᱟᱱᱟ᱾ ᱡᱟᱦᱟᱸᱭ ᱦᱚᱲ ᱟᱵᱚ ᱫᱚ ᱚᱠᱟ ᱴᱷᱮᱡ ᱵᱚᱱ ᱧᱮᱞᱮᱫ ᱠᱚᱣᱟ, ᱡᱚᱠᱷᱚᱱ ᱡᱟᱦᱟᱸᱭ ᱠᱚ ᱪᱟᱹᱠᱨᱤᱭᱮᱫᱟ, ᱩᱱᱠᱩ ᱠᱤᱪᱷᱩ ᱦᱚᱲ ᱵᱚᱱ ᱧᱟᱢᱮᱫ ᱠᱚᱣᱟ᱾ ᱠᱤᱪᱷᱩ SDO ᱴᱷᱮᱡ ᱠᱷᱚᱡ ᱟᱵᱚ ᱥᱟᱨᱪᱤᱝ ᱠᱟᱛᱮ ᱵᱚᱱ ᱧᱮᱞ ᱮᱫᱟ, ᱠᱤᱪᱷᱩ SDO ᱨᱮᱱᱟᱜ ᱥᱟᱨᱴᱤᱯᱷᱤᱠᱮᱴ᱾ ᱠᱤᱱᱛᱩ ᱟᱵᱚ ᱡᱟᱦᱟᱸᱭ ᱚᱱᱮ ᱵᱟᱠᱚ ᱢᱮᱱᱟ, ᱯᱚᱨᱵᱚᱛᱮᱨ ᱪᱩᱲᱟ ᱯᱚᱨᱡᱚᱱᱛᱚ ᱥᱩᱫᱷᱩ ᱮᱠᱴᱩᱠᱩ ᱜᱮᱵᱚᱱ ᱧᱮᱞ ᱧᱟᱢ ᱟᱠᱟᱫ ᱠᱚᱣᱟ᱾ ᱡᱩᱫᱤ ᱵᱷᱤᱛᱤᱨ ᱥᱮᱫ ᱵᱚᱱ ᱧᱮᱞᱟ, ᱢᱟᱱᱮ ᱞᱚᱠᱠᱷᱚ ᱞᱚᱠᱠᱷᱚ ᱚᱱᱠᱟ ᱥᱟᱨᱴᱤᱯᱷᱤᱠᱮᱴ ᱤᱥᱩ ᱟᱠᱟᱱᱟ᱾ আরে, আদিবাসীদের সার্টিফিকেট ইস্যু করতে অসুবিধা নেই, ᱠᱟᱨᱚᱱ ᱱᱩᱠᱩ ᱦᱚᱲ ᱫᱚ ᱩᱱᱟᱹᱜ ᱫᱷᱟᱹᱨᱤᱡ ᱦᱮᱡ ᱜᱮ ᱵᱟᱠᱚ ᱦᱤᱡᱩᱜᱼᱟ᱾ ᱟᱢᱮᱢ ᱠᱮᱥᱟ, ᱛᱚᱵᱮ ᱛᱚ ᱟᱢ ᱫᱚ ᱦᱚᱲᱮᱢ ᱵᱚᱛᱚᱨ ᱦᱚᱪᱚ ᱫᱟᱲᱮᱭᱟᱠᱚᱣᱟ᱾ ᱛᱟᱭ ᱢᱮᱱᱟ ᱠᱚ, "ᱫᱩᱨ, এদের টাকা পয়সা কোথায়?" অতএব কোথাও কিছু নাই, ওই ST certificate বের করবে। ᱟᱢ ᱫᱚ ᱡᱚᱛᱚ ᱮᱛᱚ ᱠᱚᱴᱷᱤᱱ ᱡᱚᱛᱚ ᱡᱟᱭᱜᱟ ᱨᱮ, ᱠᱤᱱᱛᱩ ᱥᱟᱨᱴᱤᱯᱷᱤᱠᱮᱴ ᱫᱚ ᱯᱚᱥᱪᱤᱢᱵᱚᱝᱜᱚ ᱨᱮᱫᱚ ᱟᱹᱰᱤ ᱥᱚᱦᱚᱡ ᱛᱮᱢ ᱧᱟᱢᱟ᱾ ᱱᱤᱭᱟᱹ ᱜᱮ ᱦᱩᱭ ᱠᱟᱱᱟ ᱟᱵᱚᱨᱟᱜ᱾ ᱮᱠᱷᱚᱱ ᱥᱟᱵᱷᱟᱵᱤᱠ ᱠᱟᱨᱚᱱ ᱛᱷᱮᱠᱮ ᱠᱚᱞᱮᱡᱽ ᱥᱩᱫᱷᱩ ᱟᱢ ᱫᱚ ᱛᱮᱦᱮᱧ ᱦᱚᱭᱛᱚᱢ ᱧᱮᱞ ᱮᱫᱟ, ᱠᱟᱨᱚᱱ ᱮᱰᱢᱤᱥᱚᱱᱮᱨ ᱡᱟᱭᱜᱟ᱾ ᱪᱟᱹᱠᱨᱤᱜ ᱠᱟᱱᱟ ᱠᱚ, ᱚᱱᱟ ᱢᱤᱫᱴᱟᱝ ᱡᱟᱭᱜᱟ᱾ ᱚᱱᱟ ᱦᱚᱛᱮᱡ ᱛᱮ ᱵᱟᱨᱭᱟ ᱡᱟᱭᱜᱟ ᱠᱷᱩᱵ ᱵᱮᱥᱤᱢ ᱧᱮᱞ ᱮᱫᱟ᱾ ᱠᱤᱱᱛᱩ ᱮᱢᱚᱱ ᱦᱚᱲ ᱦᱮᱱᱟᱜ ᱠᱚᱣᱟ, ᱥᱟᱨᱴᱤᱯᱷᱤᱠᱮᱴ ᱠᱚ ᱦᱟᱛᱟᱣ ᱠᱟᱫᱟ, ᱥᱩᱫᱷᱩ ᱡᱚᱢᱤ ᱠᱚ ᱟᱹᱠᱷᱨᱤᱧ ᱮᱫᱟ, ᱠᱤᱨᱤᱧ ᱮᱫᱟ᱾ ᱚᱱᱠᱟᱱ ᱦᱚᱲ ᱦᱚᱸ ᱦᱮᱱᱟᱜ ᱠᱚᱣᱟ, ᱱᱩᱠᱩ ᱫᱚ ᱟᱫᱚ ᱵᱟᱢ ᱧᱟᱢ ᱠᱚᱣᱟ᱾ ᱟᱫᱚ ᱚᱱᱟ ᱦᱚᱛᱮᱡ ᱛᱮ ᱮᱵᱟᱨᱮ ᱡᱟᱦᱟᱸ ᱴᱷᱮᱡ BLRO ᱦᱮᱱᱟᱜ ᱵᱟᱝ, ᱚᱸᱰᱮ ᱦᱚᱸ ᱡᱟᱨᱯᱟ ᱠᱚ ᱦᱩᱭᱩᱜᱼᱟ᱾ ᱛᱟᱦᱞᱮ ᱧᱮᱞᱟᱢ, ᱚᱸᱰᱮ ᱦᱚᱸ BLRO ᱨᱮ ᱦᱟᱡᱟᱨ ᱦᱟᱡᱟᱨ ᱦᱚᱲᱟᱜ ᱚᱱᱠᱟ ᱥᱟᱨᱴᱤᱯᱷᱤᱠᱮᱴ ᱦᱩᱭ ᱟᱠᱟᱱᱟ᱾ ᱛᱟᱦᱚᱞᱮ ᱟᱢ ᱚᱠᱟ ᱥᱮᱫ ᱮᱢ ᱪᱟᱞᱟᱜᱼᱟ? ᱛᱟᱦᱞᱮ ᱚᱱᱟ ᱦᱚᱛᱮᱡ ᱛᱮ ᱱᱚᱣᱟ ᱠᱚᱨᱮ ᱮᱛᱚ ᱥᱟᱨᱴᱤᱯᱷᱤᱠᱮᱴ ᱤᱥᱩ ᱠᱟᱱᱟ, ᱱᱚᱣᱟ ᱥᱟᱨᱴᱤᱯᱷᱤᱠᱮᱴ ᱢᱤᱫ ᱫᱤᱱ ᱛᱮᱫᱚ ᱱᱚᱣᱟ ᱫᱚ ᱵᱟᱢ ᱠᱚᱵᱡᱟ ᱫᱟᱲᱮᱭᱟᱜᱼᱟ, ᱵᱟ ᱢᱤᱫ ᱫᱤᱱ ᱛᱮᱫᱚ ᱵᱟᱢ ᱢᱩᱪᱟᱹᱫ ᱫᱟᱲᱮᱭᱟᱜᱼᱟ᱾ ᱱᱚᱣᱟ ᱨᱮᱱᱟᱜ ᱯᱨᱚᱥᱤᱰᱤᱭᱳᱨ ᱫᱚ ᱢᱤᱫᱴᱟᱝ ᱳᱭᱮ ᱛᱮ ᱪᱟᱹᱞᱩᱜ ᱠᱟᱱᱟ᱾ ᱦᱤᱭᱟᱨᱤᱝ ᱮᱨ ᱢᱟᱫᱽᱫᱷᱚᱢᱮ ᱜᱮ ᱥᱟᱨᱴᱤᱯᱷᱤᱠᱮᱴ ᱠᱮᱱᱥᱮᱞᱚᱜ ᱠᱟᱱᱟ᱾ ᱟᱨ ᱢᱤᱫᱴᱟᱝ ᱦᱩᱭ ᱠᱟᱱᱟ, ᱡᱟᱦᱟᱸᱭ ᱡᱟᱦᱟᱸᱭ ᱥᱟᱫᱷᱟᱨᱚᱱ ᱵᱷᱟᱵᱮ ᱵᱟᱝ ᱠᱮᱱᱥᱮᱞᱚᱜ ᱠᱟᱱᱟ, ᱚᱱᱟ ᱠᱚᱫᱚ ᱠᱳᱨᱴ ᱨᱮ ᱤᱫᱤ ᱦᱩᱭᱩᱜ ᱠᱟᱱᱟ᱾ ᱛᱟᱦᱞᱮ ᱢᱤᱫ ᱥᱮᱫ ᱠᱳᱨᱴ ᱟᱨ ᱢᱤᱫᱴᱮᱱ ᱦᱚᱸᱜᱼᱚ ᱱᱟ ᱢᱩᱵᱷᱢᱮᱱᱴ ᱵᱟ ᱦᱤᱭᱟᱨᱤᱝ ᱮᱨ ᱢᱟᱫᱽᱫᱷᱚᱢᱮ ᱠᱮᱱᱥᱮᱞ᱾ ᱱᱤᱭᱟᱹ ᱪᱷᱟᱲᱟ ᱛᱚ ᱟᱢᱟᱜ ᱫᱚ ᱠᱳᱱᱳ ᱯᱚᱫᱽᱫᱷᱚᱛᱤ ᱚᱱᱛᱚᱛᱚ ᱟᱯᱟᱛᱚᱛᱚ ᱫᱚ ᱵᱚᱦᱚᱜ ᱨᱮ ᱵᱟᱝ ᱦᱮᱡ ᱟᱠᱟᱱ ᱛᱟᱞᱮᱭᱟ᱾ ᱛᱚ ᱚᱠᱚᱭ ᱡᱟᱦᱟᱸᱭ ᱫᱤᱥ ᱦᱩᱫᱤᱥᱟᱱ ᱦᱚᱲ ᱡᱩᱫᱤ ᱚᱱᱠᱟ ᱠᱚ ᱛᱟᱦᱮᱱᱟ, ᱞᱟᱹᱭ ᱛᱟᱵᱚᱱ ᱯᱮ᱾ ᱤᱭᱩᱯᱷᱟ ᱠᱷᱚᱡ ᱦᱚᱸ ᱦᱟᱛᱟᱣ ᱦᱩᱭᱩᱜᱼᱟ, WBSTW ᱠᱷᱚᱡ ᱦᱚᱸᱵᱚᱱ ᱦᱟᱛᱟᱣᱟ, ᱵᱟ ᱡᱮᱠᱳᱱᱳ ᱥᱚᱝᱜᱚᱴᱷᱚᱱ ᱠᱷᱚᱡ ᱵᱚᱱ ᱦᱟᱛᱟᱣᱟ, ᱡᱮ ᱚᱠᱟ ᱰᱟᱦᱟᱨ ᱛᱮ ᱪᱟᱞᱟᱣ ᱞᱮᱱᱠᱷᱟᱱ ᱟᱨᱚ ᱵᱮᱥᱤ ᱵᱚᱱ ᱠᱚᱨᱟᱣᱟ᱾ ᱚᱠᱚᱭ ᱚᱠᱚᱭ ᱠᱚ ᱢᱮᱱ ᱫᱟᱲᱮᱭᱟᱜᱼᱟ ᱡᱮ ᱯᱤᱞ ᱠᱚᱨᱟᱣ ᱛᱟᱵᱚᱱ ᱯᱮ, ᱢᱟᱱᱮ ᱞᱤᱴᱤᱜᱮᱥᱚᱱ, ᱯᱟᱵᱽᱞᱤᱠ ᱞᱤᱴᱤᱜᱮᱥᱚᱱ, ᱚᱱᱟ ᱦᱚᱸ ᱠᱚᱨᱟᱣ ᱦᱮᱱᱟᱜᱼᱟ᱾ ᱢᱟᱱᱮ ᱡᱚᱛᱚ ᱥᱮᱫ ᱠᱷᱚᱡ ᱜᱮ ᱠᱚᱨᱟᱣ ᱦᱮᱱᱟᱜᱼᱟ᱾ ᱛᱚᱵᱮ ᱱᱤᱭᱟᱹ ᱴᱩᱠᱩ ᱢᱚᱱᱮ ᱦᱩᱭ ᱠᱟᱱᱟ, ᱡᱩᱫᱤ ᱡᱚᱛᱚ ᱥᱟᱱᱟᱢ ᱟᱹᱫᱤᱵᱟᱹᱥᱤ ᱦᱚᱲ ᱡᱩᱫᱤ ᱠᱚ ᱡᱟᱜᱟᱣ ᱫᱟᱲᱮᱭᱟᱜᱼᱟ, ᱛᱟᱦᱚᱞᱮ ᱠᱤᱱᱛᱩ ᱱᱚᱣᱟ ᱫᱚ ᱠᱷᱩᱵ ᱮᱠᱴᱟ ᱡᱚᱴᱤᱞ ᱡᱤᱱᱤᱥ ᱫᱚ ᱵᱟᱝ ᱠᱟᱱᱟ᱾ ᱥᱚᱨᱠᱟᱨ ᱡᱩᱫᱤ ᱵᱚᱱ ᱪᱟᱯ ᱵᱚᱱ ᱮᱢ ᱫᱟᱲᱮᱭᱟᱜᱼᱟ, ᱥᱚᱨᱠᱟᱨ ᱠᱷᱚᱡ ᱡᱩᱫᱤ ᱤᱭᱟᱹᱭᱮᱱᱟ, ᱛᱚᱵᱮ ᱱᱤᱭᱟᱹ ᱜᱷᱚᱴᱚᱱᱟ ᱱᱚᱣᱟ 1-2 ᱵᱚᱪᱷᱚᱨ, 3 ᱵᱚᱪᱷᱚᱨ ᱛᱮ ᱥᱚᱨᱠᱟᱨᱟᱜ ᱢᱤᱫᱴᱟᱝ ᱴᱚᱱᱚᱠ ᱫᱚ ᱱᱟᱲᱟᱣ ᱟᱠᱟᱱ ᱛᱟᱭᱟ᱾ ᱡᱟᱨ ᱡᱚᱱᱱᱮ ᱜᱮ ᱛᱮᱦᱮᱧ ᱠᱤᱱᱛᱩ ᱱᱮᱥᱱᱟᱞ ᱠᱚᱢᱤᱥᱚᱱ ᱠᱷᱚᱡ ᱪᱤᱴᱷᱤ ᱦᱮᱡ ᱠᱟᱛᱮ ᱟᱹᱫᱤᱵᱟᱹᱥᱤ ᱵᱷᱚᱵᱚᱱ ᱞᱮᱠᱟᱛᱮ ᱛᱷᱨᱩ ᱛᱮ CM, ᱢᱟᱱᱮ ᱪᱤᱯ ᱥᱮᱠᱨᱮᱴᱟᱨᱤ ᱚᱯᱷ CM, ᱩᱱᱤ ᱴᱷᱮᱱ ᱯᱳᱸᱣᱪᱷᱟᱣ ᱠᱟᱱᱟ᱾ ᱩᱱᱤ ᱵᱟᱫᱽᱫᱷᱚ ᱠᱟᱱᱟᱭ ᱯᱨᱚᱛᱛᱮᱠᱴᱤ DM ᱴᱷᱮᱱ ᱚᱨᱰᱟᱨ ᱡᱮ as soon as possible ᱟᱯᱮ ᱡᱚᱛᱚ ᱛᱟᱲᱟᱛᱟᱲᱤ ᱥᱚᱢᱵᱷᱚᱵ ᱱᱚᱣᱟ ᱡᱟᱦᱟᱸ ᱛᱤᱱᱟᱹᱜ ᱥᱟᱨᱴᱤᱯᱷᱤᱠᱮᱴ ᱤᱥᱩ ᱟᱠᱟᱱᱟ, ᱱᱚᱣᱟ 10-15 ᱵᱚᱪᱷᱚᱨ ᱛᱮ, 20 ᱵᱚᱪᱷᱚᱨ ᱛᱮ, ᱱᱩᱠᱩ ᱡᱚᱛᱚ ᱥᱟᱨᱪᱤᱝ ᱠᱚᱯᱮ, ᱟᱨ ᱡᱟᱦᱟᱸᱭᱟᱜ ᱴᱟᱭᱴᱮᱞ ᱥᱟᱛᱮ ᱵᱟᱝ ᱢᱤᱞᱚᱜ ᱠᱟᱱᱟ, ᱩᱱᱠᱩ ᱫᱚ ᱟᱞᱟᱫᱟ ᱵᱷᱟᱵᱮ ᱥᱯᱮᱥᱤᱯᱷᱤᱠ ᱮᱱᱠᱣᱟᱭᱨᱤ ᱯᱮ᱾ ᱚᱱᱟ ᱦᱚᱛᱮᱡ ᱛᱮ ᱧᱮᱞ ᱵᱟᱵᱮᱱ ᱡᱮ ᱯᱨᱚᱛᱛᱮᱠᱴᱤ ᱡᱮᱞᱟ ᱨᱮᱜᱮ ᱠᱤᱱᱛᱩ ᱮᱱᱠᱣᱟᱭᱨᱤ ᱦᱩᱭᱩᱜ ᱠᱟᱱᱟ ᱮᱵᱚᱝ ᱥᱟᱨᱴᱤᱯᱷᱤᱠᱮᱴ ᱠᱚ ᱤᱭᱟᱹᱭᱮᱫᱟ, ᱦᱤᱭᱟᱨᱤᱝ ᱦᱚᱪᱚᱭ ᱫᱟᱠᱚ ᱡᱚᱛᱚ ᱡᱟᱭᱜᱟ ᱨᱮ᱾ ᱮᱠᱷᱚᱱ ᱜᱚᱛᱚ ᱵᱚᱪᱷᱚᱨ ᱠᱷᱚᱡ ᱥᱩᱨᱩ ᱠᱟᱱᱟ ᱱᱚᱣᱟ ᱫᱚ᱾ ᱮᱠᱷᱚᱱ ᱮᱠᱴᱩ ᱞᱚᱝ ᱴᱟᱨᱢ ᱮᱠᱴᱩ ᱯᱨᱚᱥᱮᱥ ᱞᱟᱜᱟᱜ ᱠᱟᱱᱟ ᱟᱨᱠᱤ, ᱥᱚᱢᱚᱭ ᱞᱟᱜᱟᱜ ᱠᱟᱱᱟ᱾ ᱛᱚᱵᱮ ᱥᱟᱱᱟᱢ ᱦᱚᱲᱟᱜ ᱜᱟᱛᱮ ᱛᱮ, ᱥᱟᱱᱟᱢ ᱦᱚᱲᱟᱜ ᱫᱟᱲᱮ ᱛᱮ, ᱡᱚᱛᱚ ᱦᱚᱲᱟᱜ ᱡᱩᱢᱤᱫ ᱛᱮ ᱱᱚᱣᱟ ᱡᱩᱫᱤ ᱵᱚᱱ ᱨᱤᱠᱟᱹᱭᱟ, ᱛᱟᱦᱞᱮ ᱵᱚᱱ ᱢᱩᱪᱟᱹᱫᱚᱜ ᱜᱮᱭᱟ᱾ ᱢᱟᱱᱮ ᱢᱩᱪᱟᱹᱫ ᱢᱟᱱᱮ ᱢᱩᱪᱟᱹᱫᱚᱜ ᱜᱮᱭᱟ ᱟᱨᱠᱤ᱾ ᱮᱠᱟᱞ, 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 ᱮᱠᱟᱞ᱾ ᱟᱹᱰᱤ ᱟᱹᱰᱤ ᱥᱟᱨᱦᱟᱣ ᱜᱚᱝᱠᱮ, ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱟᱢᱟᱜ ᱱᱚᱣᱟ ᱫᱟᱢᱟᱱ ᱚᱠᱛᱚ ᱮᱢ ᱠᱷᱟᱹᱛᱤᱨ ᱛᱮ, ᱱᱚᱣᱟ SDO deputation ᱠᱷᱚᱱ ᱦᱮᱡ ᱠᱟᱛᱮ ᱦᱚᱸ ᱟᱢ ᱱᱚᱣᱟ ᱫᱟ ᱦᱩᱞ ᱱᱤᱭᱩᱡᱽ ᱨᱮ ᱥᱚᱢᱚᱭᱮᱢ ᱮᱢ ᱟᱠᱟᱫᱟ, ᱚᱱᱟ ᱦᱚᱛᱮᱡ ᱛᱮ ᱤᱧ ᱯᱟᱥᱴᱟ ᱥᱮᱫ ᱠᱷᱚᱱᱟᱜ, ᱫᱟ ᱦᱩᱞ ᱱᱤᱭᱩᱡᱽ ᱯᱟᱥᱴᱟ ᱥᱮᱫ ᱠᱷᱚᱱᱟᱜ ᱢᱟᱱᱚᱛ ᱡᱚᱦᱟᱨ᱾ ᱢᱟ ᱮᱱᱠᱷᱟᱱ ᱛᱮᱦᱮᱧ ᱞᱮᱠᱟ ᱫᱚᱞᱟᱝ ᱢᱩᱪᱟᱹᱫᱟ᱾ ᱦᱮᱸ, ᱡᱚᱦᱟᱨ ᱜᱮ᱾